ᱛᱮᱦᱮᱧ ᱫᱚ ᱡᱩᱣᱟᱹᱱ ᱠᱚᱲᱟ ᱠᱚ ᱦᱩᱱᱟᱹᱝ ᱥᱮᱸᱜᱮᱞ ᱞᱟᱜᱟᱜ ᱫᱚᱨᱠᱟᱨ᱾ ᱟᱡᱽ ᱛᱟᱠ ᱨᱮᱱ ᱡᱮᱛᱮ ᱨᱤᱯᱳᱨᱴᱟᱨ ᱠᱚ ᱦᱩᱱᱟᱹᱝ, ᱢᱟᱱᱮ, ᱡᱟᱦᱟᱸ ᱨᱮᱢ ᱧᱟᱢ ᱠᱚᱣᱟ, ᱚᱸᱰᱮ ᱜᱮ ᱚᱫᱷᱟᱣ ᱫᱚᱨᱠᱟᱨ ᱛᱟᱦᱮᱸ ᱠᱟᱱᱟ᱾ ᱞᱮᱠᱤᱱ ᱟᱵᱚᱣᱟᱜ ᱚᱱᱟ ᱨᱟᱹᱜᱤ ᱚᱠᱟ ᱠᱷᱚᱱ ᱪᱟᱵᱟᱭᱮᱱᱟ? ᱪᱤᱠᱟ ᱪᱟᱵᱟᱭᱮᱱᱟ? ᱜᱮᱥ ᱠᱟ ᱫᱟᱢ ᱵᱟᱲᱦᱟ ᱫᱤᱭᱟ, ᱢᱳᱫᱤ ᱵᱮᱠᱟᱨ ᱦᱟᱭ ᱢᱮᱱᱛᱮ ᱢᱮᱱ ᱢᱟᱭ ᱥᱮ, ᱢᱮᱱ ᱢᱟᱭ ᱢᱳᱫᱤ ᱵᱮᱠᱟᱨ ᱦᱟᱭ᱾ ᱩᱱᱤᱭᱟᱜ ᱯᱩᱨᱟᱹ ᱚᱱᱟ ᱪᱮᱱᱮᱞ ᱜᱮ ᱛᱟᱭ ᱠᱚ ᱵᱚᱱᱫᱚ ᱠᱟᱜ ᱠᱟᱱᱟ᱾ ᱡᱮ ᱛᱮᱦᱮᱧ ᱫᱚ ᱨᱮᱸᱜᱮᱡ ᱟᱵᱚᱱ ᱢᱮᱱᱛᱮ ᱱᱩᱭ ᱮᱜᱮᱨᱮᱫ ᱵᱚᱱᱟᱭ᱾ ᱛᱮᱦᱮᱧ ᱟᱰᱟᱱᱤ ᱟᱨ ᱟᱢᱵᱟᱱᱤ ᱮᱜᱮᱨ ᱫᱟᱲᱮᱭᱟᱠᱤᱱᱟᱭ? ᱟᱰᱟᱱᱤ ᱟᱨ ᱟᱢᱵᱟᱱᱤ ᱮᱜᱮᱨ ᱫᱟᱲᱮᱭᱟᱠᱤᱱᱟᱭ? ᱵᱟᱝ᱾ ᱟᱡᱤᱡ ᱵᱟᱹᱦᱩᱣᱟᱜ ᱵᱟᱨᱮᱛᱮ ᱢᱮᱱ ᱫᱟᱲᱮᱭᱟᱜᱼᱟᱭ? ᱪᱮ ᱟᱡᱤᱡ ᱦᱚᱯᱚᱱᱟᱜ ᱵᱟᱨᱮᱛᱮ ᱢᱮᱱ ᱫᱟᱲᱮᱭᱟᱜᱼᱟᱭ? ᱵᱟᱭ ᱢᱮᱱ ᱫᱟᱲᱮᱭᱟᱜᱼᱟ᱾ 11th ᱟᱣᱟᱨ ᱵᱷᱤᱛᱨᱤ ᱛᱮᱜᱮ ᱠᱚ ᱜᱚᱡ ᱠᱮᱭᱟ ᱦᱩᱱᱟᱹᱝ᱾ ᱞᱮᱠᱤᱱ ᱛᱮᱦᱮᱧ ᱫᱚ ᱟᱹᱫᱤᱵᱟᱹᱥᱤ ᱫᱚ ᱚᱱᱟ ᱞᱟᱹᱜᱤᱫ ᱠᱚ ᱮᱜᱮᱨᱮᱫ ᱵᱚᱱᱟ, ᱡᱟᱹᱞᱤᱞᱮᱫ ᱵᱚᱱᱟ, ᱡᱮ ᱟᱵᱚ ᱫᱚᱵᱚᱱ ᱨᱮᱸᱜᱮᱡ ᱜᱮᱭᱟ᱾ SNB live ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱦᱟᱸ ᱞᱮᱠᱟ ᱱᱤᱛ ᱢᱤᱫ ᱢᱟᱨᱟᱝ ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱟᱡᱽ ᱛᱟᱠ ᱨᱤᱱᱤᱡ ᱨᱤᱯᱳᱨᱴᱟᱨ, ᱡᱟᱦᱟᱸ ᱧᱩᱛᱩᱢ ᱦᱩᱭᱩᱜ ᱠᱟᱱᱟ ᱥᱩᱫᱷᱤᱨ ᱪᱳᱣᱫᱷᱩᱨᱤ, ᱱᱤᱛ ᱱᱩᱭ ᱮᱨᱮᱥᱴ ᱨᱮᱱᱟᱜ ᱢᱤᱫᱴᱟᱝ ᱟᱣᱟᱡᱽ ᱨᱟᱠᱟᱵ ᱠᱟᱱᱟ᱾ ᱢᱮᱱᱠᱷᱟᱱ ᱪᱮᱫᱟᱜ, ᱪᱮᱫ ᱠᱷᱟᱹᱛᱤᱨ ᱱᱚᱣᱟ ᱟᱣᱟᱡᱽ ᱨᱟᱠᱟᱵ ᱠᱟᱱᱟ? ᱡᱟᱦᱟᱸ ᱫᱚ ᱟᱭᱢᱟ ᱦᱚᱲ ᱜᱮᱵᱚᱱ ᱵᱟᱲᱟᱭ ᱟᱠᱟᱫᱟ ᱡᱮ ᱢᱤᱫᱴᱟᱝ ᱵᱷᱤᱰᱤᱭᱳ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱫᱚ ᱢᱮᱱ, ᱦᱮᱢᱚᱱᱛ ᱥᱚᱨᱮᱱ, ᱡᱟᱦᱟᱸ ᱦᱮᱢᱚᱱᱛ ᱥᱚᱨᱮᱱ ᱤᱫᱤ ᱠᱟᱛᱮᱫ ᱟᱭᱢᱟ ᱜᱟᱱ ᱠᱟᱛᱷᱟᱭ ᱢᱮᱱ ᱮᱫᱟᱭ, ᱥᱮ ᱩᱱᱤ ᱡᱟᱦᱟᱸ ᱡᱟᱹᱛᱤ, ᱡᱟᱦᱟᱸ ᱫᱚ ᱟᱹᱫᱤᱵᱟᱹᱥᱤ ᱡᱟᱹᱛᱤ ᱤᱫᱤ ᱠᱟᱛᱮ ᱠᱟᱛᱷᱟᱭ ᱢᱮᱱ ᱮᱫᱟᱭ᱾ ᱮᱱᱠᱷᱟᱱ ᱱᱚᱣᱟ ᱠᱚ ᱤᱫᱤ ᱠᱟᱛᱮ ᱜᱮ ᱛᱮᱦᱮᱧ ᱵᱚᱱ ᱠᱟᱛᱷᱟᱜᱼᱟ᱾ ᱱᱚᱣᱟ ᱠᱚ ᱤᱫᱤ ᱠᱟᱛᱮ ᱛᱮᱦᱮᱧ ᱟᱵᱚ ᱥᱟᱶᱛᱮ ᱢᱮᱱᱟᱭᱟ ᱡᱟᱦᱟᱸ ᱫᱚ ᱥᱚᱢᱟᱡᱽ ᱥᱩᱥᱟᱹᱨᱤᱭᱟᱹ ᱠᱨᱤᱥᱱᱟ ᱦᱟᱸᱥᱫᱟ ᱜᱚᱢᱠᱮ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱮ᱾ ᱮᱠᱟᱞ᱾ ᱜᱚᱢᱠᱮ, तो अभी 2 दिन पहले कैश मिल गए थे ईडी को। अब चलते हैं चित्रा के पास। चित्रा, अब आप हमें बताइए कि हेमंत सोरेन बाहर आए या नहीं आए और अब आज की रात उनकी कहां बीतेगी? उन्हें तो बहुत शानदार लाइफस्टाइल की आदत है, वो प्राइवेट प्लेन्स में चलते हैं, बड़ी बड़ी गाड़ियों में चलते हैं। आज उनके लिए एक तरीके से वैसा ही होगा जैसे वो 20, 30, 40 साल पहले वापस अपने किसी आदिवासी के तौर पर किसी जंगल में चले जाएं। आज की रात काफी मुश्किल होने वाली है। ᱮᱠᱟᱞ᱾ ᱜᱚᱢᱠᱮ, ᱡᱟᱦᱟᱸ ᱞᱮᱠᱟ ᱱᱤᱛ ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱦᱟᱸᱜ ᱥᱩᱫᱷᱤᱨ ᱪᱳᱣᱫᱷᱩᱨᱤ ᱱᱩᱭ ᱦᱮᱢᱚᱱᱛ ᱥᱚᱨᱮᱱ ᱤᱫᱤ ᱠᱟᱛᱮᱫ, ᱟᱹᱫᱤᱵᱟᱹᱥᱤ ᱤᱫᱤ ᱠᱟᱛᱮᱫ ᱦᱟᱸᱜ ᱜᱟᱹᱞᱤ ᱜᱟᱞᱚᱪ ᱮ ᱮᱢ ᱠᱮᱫᱟ, ᱥᱮ ᱱᱤᱭᱩᱡᱽ ᱱᱚᱝᱠᱟᱱᱟᱜ ᱠᱚᱵᱷᱟᱨ ᱮᱫᱟᱭ᱾ ᱮᱱᱠᱷᱟᱱ ᱱᱚᱣᱟ ᱤᱫᱤ ᱠᱟᱛᱮᱫ ᱪᱮᱫ ᱵᱤᱱ ᱢᱮᱱᱟ? ᱱᱚᱣᱟ ᱯᱷᱟᱥᱴ ᱴᱟᱭᱤᱢ ᱫᱚ ᱵᱟᱝᱟ, ᱱᱚᱝᱠᱟᱱᱟᱜ ᱟᱭᱢᱟ ᱜᱟᱱ ᱜᱷᱚᱴᱚᱱᱟ ᱜᱮ ᱧᱮᱞ ᱟᱠᱟᱱᱟ᱾ ᱛᱮᱦᱮᱧ ᱡᱟᱦᱟᱸ ᱡᱮ ᱱᱩᱭ ᱥᱩᱫᱷᱤᱨ ᱪᱳᱣᱫᱷᱩᱨᱤ ᱟᱡᱽ ᱛᱟᱠ ᱨᱤᱱᱤᱡ ᱮᱝᱠᱟᱨ ᱡᱟᱦᱟᱸ ᱱᱚᱣᱟᱭ ᱨᱚᱲ ᱠᱮᱜᱼᱟᱭ, ᱱᱚᱝᱠᱟᱱᱟᱜ ᱨᱚᱲ ᱫᱚ ᱡᱟᱦᱟᱸ ᱛᱤᱱᱟᱹᱜ ᱜᱮ ᱱᱩᱠᱩ ᱱᱮᱥᱱᱟᱞ ᱞᱮᱵᱮᱞ ᱨᱮᱱ ᱜᱚᱫᱤ ᱢᱤᱰᱤᱭᱟ ᱢᱮᱱᱟᱜ ᱠᱚᱣᱟ, ᱱᱩᱠᱩᱣᱟᱜ ᱢᱟᱱᱚᱥᱤᱠᱛᱟ ᱱᱚᱣᱟ ᱨᱮ ᱧᱮᱞᱚᱜᱚᱜ ᱠᱟᱱᱟ ᱡᱮ ᱱᱩᱠᱩ ᱟᱹᱫᱤᱵᱟᱹᱥᱤ ᱯᱨᱚᱛᱤ ᱢᱟᱱᱮ ᱛᱤᱱᱟᱹᱜ ᱛᱟᱠᱚ ᱦᱤᱨᱠᱷᱟᱹ ᱢᱮᱱᱟᱜᱼᱟ, ᱛᱤᱱᱟᱹᱜ ᱱᱟᱯᱷᱨᱟᱛ ᱢᱮᱱᱟᱜᱼᱟ᱾ ᱟᱫᱚ ᱱᱚᱣᱟ ᱛᱮᱦᱮᱧ ᱫᱚ, ᱛᱮᱦᱮᱧ ᱱᱚᱣᱟᱛᱮ ᱱᱚᱣᱟ ᱯᱨᱚᱢᱟᱬᱚᱜ ᱠᱟᱱᱟ ᱡᱮ ᱛᱮᱦᱮᱧ ᱡᱟᱦᱟᱸ ᱥᱳᱥᱟᱞ ᱢᱤᱰᱤᱭᱟ ᱦᱩᱭᱮᱱ, ᱪᱟᱦᱮ ᱤᱞᱮᱠᱴᱨᱚᱱᱤᱠᱥ ᱢᱤᱰᱤᱭᱟ ᱦᱩᱭᱮᱱ, ᱪᱟᱦᱮ ᱱᱮᱥᱱᱟᱞ ᱞᱮᱵᱮᱞ ᱦᱩᱭᱮᱱ, ᱪᱟᱦᱮ ᱞᱳᱠᱟᱞ ᱞᱮᱵᱮᱞ ᱦᱩᱭᱮᱱ, ᱢᱤᱰᱤᱭᱟ ᱫᱚ ᱢᱤᱫᱴᱤᱡ ᱦᱩᱭᱩᱜ ᱠᱟᱱᱟ ᱥᱚᱝᱵᱤᱫᱷᱟᱱ ᱨᱮᱱᱟᱜ ᱪੌᱛᱷᱤ ᱥᱛᱚᱢᱵᱷ ᱠᱟᱱᱟ, ᱯᱷᱳᱨᱛᱷ ᱯᱤᱞᱟᱨ ᱠᱟᱱᱟ᱾ ᱟᱫᱚ ᱛᱮᱦᱮᱧ ᱡᱩᱫᱤ ᱩᱱᱤ ᱯᱤᱞᱟᱨ ᱜᱮ ᱡᱩᱫᱤ ᱢᱤᱫᱴᱤᱡ ᱡᱟᱹᱛᱤ, ᱡᱟᱦᱟᱸᱭ ᱡᱮ ᱵᱷᱟᱨᱚᱛ ᱨᱤᱱᱤᱡ ᱢᱤᱫᱴᱤᱡ ᱢᱩᱞ ᱱᱤᱵᱟᱥᱤ ᱠᱟᱱᱟᱭ, ᱡᱟᱦᱟᱸᱭ ᱥᱩᱯᱨᱤᱢ ᱠᱳᱨᱴ 2011 ᱨᱮ ᱢᱮᱱ ᱟᱠᱟᱫᱼᱟᱭ ᱡᱮ ᱵᱷᱟᱨᱚᱛ ᱨᱤᱱ ᱢᱩᱞ ᱱᱤᱵᱟᱥᱤ ᱫᱚ ᱟᱹᱫᱤᱵᱟᱹᱥᱤ ᱠᱟᱱᱟ ᱠᱚ, ᱡᱩᱫᱤ ᱱᱩᱭ ᱟᱹᱫᱤᱵᱟᱹᱥᱤᱭᱟᱜ ᱥᱚᱢᱢᱟᱱ ᱵᱟᱭ ᱮᱢ ᱫᱟᱲᱮᱭᱟᱜᱼᱟᱭ, ᱮᱱᱠᱷᱟᱱ ᱚᱯᱢᱟᱱ ᱨᱮᱱᱟᱜ ᱱᱚᱝᱠᱟᱱᱟᱜ ᱚᱫᱷᱤᱠᱟᱨ ᱫᱚ ᱩᱱᱤ ᱫᱚ ᱥᱚᱝᱵᱤᱫᱷᱟᱱ ᱵᱟᱭ ᱮᱢᱟᱭ ᱠᱟᱱᱟ᱾ ᱥᱚᱝᱵᱤᱫᱷᱟᱱ ᱵᱟᱭ ᱮᱢᱟᱭ ᱠᱟᱱᱟ ᱱᱚᱝᱠᱟᱱᱟᱜ᱾ ᱟᱨ ᱫᱚᱥᱟᱨ ᱦᱩᱭᱩᱜ ᱠᱟᱱᱟ, ᱱᱚᱣᱟ ᱠᱳᱨᱴ, ᱱᱮᱭᱟᱭᱯᱟᱞᱤᱠᱟ ᱦᱚᱸ ᱱᱚᱣᱟ ᱵᱟᱭ ᱮᱞᱟᱣᱮᱫᱼᱟ ᱡᱮ ᱡᱟᱦᱟᱸᱭ ᱡᱟᱹᱛᱤ ᱜᱮ, ᱟᱢ ᱦᱩᱰᱤᱧ ᱡᱟᱹᱛᱤ ᱦᱩᱭᱮᱱ, ᱢᱟᱨᱟᱝ ᱡᱟᱹᱛᱤ ᱦᱩᱭᱮᱱ, ᱡᱟᱹᱛᱤ ᱟᱫᱷᱟᱨ ᱛᱮ ᱟᱢ ᱩᱱᱤ ᱵᱟᱢ ᱤᱱᱥᱟᱞᱴ ᱫᱟᱲᱮᱭᱟᱭᱟ᱾ ᱛᱚ ᱱᱚᱣᱟ ᱱᱩᱭ ᱪᱮᱛᱟᱱ ᱨᱮ ᱛᱟᱦᱮᱱ ᱡᱟᱦᱟᱸ ᱜᱮ ᱮᱞᱤᱜᱮᱥᱚᱱ ᱞᱟᱜᱟᱜ ᱠᱟᱱᱟ, ᱱᱩᱭ ᱢᱟ ᱢᱟᱱᱮ ᱠᱳᱨᱴ ᱚᱯᱷ ᱠᱚᱱᱴᱮᱢᱯᱴ ᱦᱚᱸ ᱦᱩᱭᱩᱜ ᱫᱚᱨᱠᱟᱨ ᱠᱟᱱᱟ᱾ ᱚᱨᱰᱟᱨ ᱟᱹᱰᱤ ᱜᱟᱱ ᱢᱮᱱᱟᱜᱼᱟ, ᱥᱩᱯᱨᱤᱢ ᱠᱳᱨᱴ ᱨᱮᱱᱟᱜ ᱚᱨᱰᱟᱨ ᱢᱮᱱᱟᱜᱼᱟ, ᱱᱚᱣᱟ ᱥᱩᱯᱨᱤᱢ ᱠᱳᱨᱴ ᱚᱨᱰᱟᱨ ᱠᱷᱤᱞᱟᱯ ᱨᱮᱦᱚᱸᱭ ᱢᱮᱱ ᱠᱮᱜᱼᱟ, ᱠᱚᱱᱥᱴᱤᱴᱤᱭᱩᱥᱚᱱ ᱠᱷᱤᱞᱟᱯ ᱨᱮᱦᱚᱸᱭ ᱢᱮᱱ ᱠᱮᱜᱼᱟ᱾ ᱟᱨ ᱱᱩᱭ ᱟᱹᱫᱤᱵᱟᱹᱥᱤ ᱠᱮ ᱡᱟᱹᱞᱤᱞ ᱠᱮᱫ ᱠᱚᱣᱟᱭ, ᱱᱚᱣᱟ ᱢᱤᱫᱴᱤᱡ ᱚᱯᱢᱟᱱ ᱦᱩᱭᱮᱱᱟ᱾ ᱚᱱᱟᱛᱮ ᱱᱚᱣᱟ ᱮᱴᱨᱚᱥᱤᱴᱤ ᱮᱠᱴ 1989 ᱛᱟᱦᱟᱛ ᱨᱮᱦᱚᱸ ᱱᱩᱭ ᱪᱮᱛᱟᱱ ᱨᱮ, ᱮᱴᱨᱚᱥᱤᱴᱤ ᱮᱠᱴ ᱛᱟᱦᱟᱛ ᱨᱮ ᱱᱩᱭ ᱪᱮᱛᱟᱱ ᱨᱮ ᱮᱯᱷᱟᱭᱟᱨᱚᱜᱼᱟ᱾ ᱯᱮᱭᱟ ᱯᱮᱭᱟ ᱥᱮᱠᱥᱚᱱ ᱞᱟᱜᱟᱜᱼᱟ, ᱱᱩᱭ ᱱᱚᱱ ᱵᱮᱞᱮᱵᱚᱞ, ᱱᱩᱭ 6 ᱢᱟᱹᱦᱱᱟᱹ ᱡᱮᱞ ᱪᱟᱞᱟᱜᱼᱟᱭ᱾ ᱟᱫᱚ ᱱᱚᱝᱠᱟᱱ ᱦᱚᱲ ᱫᱚ ᱱᱮᱭᱟᱭᱯᱟᱞᱤᱠᱟ ᱡᱩᱫᱤ ᱱᱤᱥᱯᱟᱪᱷ ᱦᱩᱱᱟᱹᱝ ᱛᱮᱦᱮᱧ ᱛᱟᱦᱮᱱ ᱠᱷᱟᱱᱮ, ᱮᱱᱠᱷᱟᱱ ᱫᱚ ᱦᱩᱱᱟᱹᱝ ᱛᱮᱦᱮᱧ ᱟᱹᱰᱤ ᱞᱚᱜᱚᱱ ᱟᱨᱮᱥᱴ ᱠᱚᱜᱼᱟᱭ ᱦᱩᱱᱟᱹᱝ᱾ ᱞᱮᱠᱤᱱ ᱟᱹᱫᱤᱵᱟᱹᱥᱤ ᱪᱮᱛᱟᱱ ᱨᱮ ᱛᱮᱦᱮᱧ ᱮᱜᱮᱨ ᱠᱮᱜᱼᱟᱭ, ᱱᱚᱝᱠᱟᱱᱟᱜ ᱞᱟᱧᱪᱷᱟᱱᱮ ᱞᱟᱜᱟᱣ ᱠᱮᱜᱼᱟᱭ ᱟᱨ ᱱᱩᱭ ᱚᱯᱚᱢᱟᱱ ᱠᱮᱜᱼᱟᱭ, ᱱᱮᱭᱟᱭᱯᱟᱞᱤᱠᱟ ᱱᱚᱣᱟ ᱨᱮ ᱥᱚᱝᱜᱮᱭᱟᱱ ᱵᱟᱭ ᱦᱟᱛᱟᱣᱟ᱾ ᱡᱩᱫᱤ ᱱᱚᱣᱟ ᱡᱟᱭᱜᱟ ᱨᱮᱜᱮ ᱦᱩᱱᱟᱹᱝ ᱯᱨᱚᱫᱷᱟᱱ ᱢᱚᱱᱛᱨᱤ ᱠᱷᱤᱞᱟᱯ ᱨᱮ ᱢᱮᱱ ᱠᱮᱭᱟ, ᱮᱱᱠᱷᱟᱱ ᱦᱩᱱᱟᱹᱝ ᱛᱩᱨᱟᱹᱱᱛ ᱮᱠᱫᱚᱢ ᱥᱚᱝᱜᱮᱭᱟᱱ ᱦᱟᱛᱟᱣ ᱟᱛᱮ ᱮᱠᱫᱚᱢ 11th ᱟᱣᱟᱨ ᱨᱮ ᱦᱩᱱᱟᱹᱝ ᱠᱚ ᱟᱨᱮᱥᱴᱤᱝ ᱠᱮᱭᱟ᱾ ᱤᱱᱟᱹᱠᱷᱟᱱ ᱛᱮᱦᱮᱧ ᱱᱚᱣᱟ ᱛᱮ ᱴᱷᱤᱠᱟᱹᱜ ᱠᱟᱱᱟ ᱡᱮ ᱟᱹᱫᱤᱵᱟᱹᱥᱤ ᱫᱚ ᱥᱚᱝᱵᱤᱫᱷᱟᱱ ᱨᱮ ᱪᱟᱦᱮ ᱱᱮᱭᱟᱭᱯᱟᱞᱤᱠᱟ ᱨᱮ ᱡᱟᱦᱟᱸ ᱛᱤᱱᱟᱹᱜ ᱜᱮ ᱱᱚᱣᱟ ᱚᱫᱷᱤᱠᱟᱨ ᱥᱩᱨᱚᱠᱪᱷᱟ ᱟᱫᱷᱟᱨᱤᱛ ᱚᱫᱷᱤᱠᱟᱨ ᱢᱮᱱᱟᱜᱼᱟ, ᱱᱚᱣᱟ ᱚᱫᱷᱤᱠᱟᱨ ᱠᱚᱫᱚ ᱛᱮᱦᱮᱧ ᱫᱚ ᱵᱟᱭ ᱞᱟᱹᱜᱩᱜ ᱠᱟᱱᱟ ᱟᱨ ᱵᱟᱭ ᱞᱟᱹᱜᱩᱜᱼᱟ᱾ ᱡᱩᱫᱤ ᱩᱱᱤ ᱪᱮᱛᱟᱱ ᱨᱮ ᱠᱟᱨᱣᱟᱭ ᱵᱟᱭ ᱦᱩᱭᱩᱜᱼᱟ, ᱮᱱᱠᱷᱟᱱ ᱟᱹᱫᱤᱵᱟᱹᱥᱤ ᱠᱮ ᱱᱚᱣᱟ ᱪᱤᱱᱛᱟᱹ ᱦᱩᱭᱩᱜᱼᱟ ᱡᱮ ᱛᱮᱦᱮᱧ ᱟᱵᱚ ᱱᱚᱣᱟ ᱥᱚᱝᱵᱤᱫᱷᱟᱱ ᱨᱮ ᱯᱟᱹᱛᱭᱟᱹᱣ ᱵᱚᱱ ᱫᱚᱦᱚᱭᱟ ᱪᱮ ᱱᱮᱭᱟᱭᱯᱟᱞᱤᱠᱟ ᱨᱮ ᱯᱟᱹᱛᱭᱟᱹᱣ ᱵᱚᱱ ᱫᱚᱦᱚᱭᱟ, ᱫᱚᱦᱚ ᱫᱚᱨᱠᱟᱨ ᱪᱮ ᱵᱟᱝ ᱠᱟᱱᱟ, ᱪᱮᱫ ᱵᱚᱱ ᱪᱤᱠᱟᱹᱭᱟ, ᱚᱱᱟ ᱨᱮᱱᱟᱜ ᱵᱤᱠᱚᱞᱯ ᱯᱟᱱᱛᱮ ᱦᱩᱭᱩᱜᱼᱟ᱾ ᱪᱮ ᱟᱹᱫᱤᱵᱟᱹᱥᱤ ᱜᱮ ᱱᱚᱝᱠᱟ ᱠᱚ ᱮᱜᱮᱨ ᱵᱚᱱᱟ, ᱪᱮ ᱨᱮᱸᱜᱮᱡ ᱦᱚᱲ ᱠᱚ ᱮᱜᱮᱨ ᱠᱚᱣᱟ ᱱᱚᱝᱠᱟ? ᱥᱟᱣᱟᱞ ᱱᱚᱣᱟ ᱯᱟᱭᱫᱟᱜ ᱠᱟᱱᱟ᱾ ᱟᱫᱚ ᱟᱹᱞᱤᱧ ᱫᱚ ᱱᱚᱣᱟ ᱫᱚ ᱵᱟᱹᱞᱤᱧ ᱢᱮᱱᱮᱜᱼᱟ ᱡᱮ ᱟᱹᱫᱤᱵᱟᱹᱥᱤ ᱠᱚ ᱮᱜᱮᱨ ᱵᱚᱱᱟ, ᱟᱹᱫᱤᱵᱟᱹᱥᱤ ᱫᱚ ᱵᱟᱝᱟ᱾ ᱛᱮᱦᱮᱧ ᱱᱚᱣᱟ ᱵᱩᱡᱷᱟᱹᱣ ᱫᱚᱨᱠᱟᱨ ᱠᱟᱱᱟ ᱡᱮ ᱛᱮᱦᱮᱧ ᱫᱚ ᱨᱮᱸᱜᱮᱡ ᱟᱵᱚᱱ ᱢᱮᱱᱛᱮ ᱱᱩᱭ ᱮᱜᱮᱨᱮᱫ ᱵᱚᱱᱟᱭ᱾ ᱛᱮᱦᱮᱧ ᱟᱰᱟᱱᱤ ᱟᱨ ᱟᱢᱵᱟᱱᱤ ᱮᱜᱮᱨ ᱫᱟᱲᱮᱭᱟᱠᱤᱱᱟᱭ? ᱟᱰᱟᱱᱤ ᱟᱨ ᱟᱢᱵᱟᱱᱤ ᱮᱜᱮᱨ ᱫᱟᱲᱮᱭᱟᱠᱤᱱᱟᱭ? ᱵᱟᱝᱟ᱾ ᱟᱡᱤᱡ ᱵᱟᱹᱦᱩᱣᱟᱜ ᱵᱟᱨᱮᱛᱮ ᱢᱮᱱ ᱫᱟᱲᱮᱭᱟᱜᱼᱟᱭ? ᱪᱮ ᱟᱡᱤᱡ ᱦᱚᱯᱚᱱᱟᱜ ᱵᱟᱨᱮᱛᱮ ᱢᱮᱱ ᱫᱟᱲᱮᱭᱟᱜᱼᱟᱭ? ᱵᱟᱭ ᱢᱮᱱ ᱫᱟᱲᱮᱭᱟᱜᱼᱟ᱾ 11th ᱟᱣᱟᱨ ᱵᱷᱤᱛᱨᱤ ᱛᱮᱜᱮ ᱠᱚ ᱜᱚᱡ ᱠᱮᱭᱟ ᱦᱩᱱᱟᱹᱝ᱾ ᱞᱮᱠᱤᱱ ᱛᱮᱦᱮᱧ ᱫᱚ ᱟᱹᱫᱤᱵᱟᱹᱥᱤ ᱫᱚ ᱚᱱᱟ ᱞᱟᱹᱜᱤᱫ ᱠᱚ ᱮᱜᱮᱨᱮᱫ ᱵᱚᱱᱟ, ᱡᱟᱹᱞᱤᱞᱮᱫ ᱵᱚᱱᱟ ᱡᱮ ᱟᱵᱚ ᱫᱚᱵᱚᱱ ᱨᱮᱸᱜᱮᱡ ᱜᱮᱭᱟ ᱢᱮᱱᱛᱮ᱾ ᱱᱚᱣᱟ ᱠᱟᱱᱟ ᱠᱨᱚᱱᱳᱞᱚᱡᱤ, ᱱᱚᱣᱟ ᱠᱟᱱᱟ ᱚᱱᱟ ᱨᱮᱱᱟᱜ ᱤᱭᱟᱹ ᱫᱚ, ᱚᱱᱟ ᱵᱷᱤᱭᱩ ᱡᱟᱦᱟᱸ ᱟᱡ ᱮ ᱨᱚᱲᱮᱜᱼᱟ ᱠᱤ ᱛᱩᱢ ᱜᱟᱨᱤᱵ ᱦᱟᱭ, ᱛᱩᱢ ᱠᱟᱢᱡᱳᱨ ᱦᱳ᱾ ᱢᱟᱱᱮ ᱜᱟᱨᱤᱵ, ᱨᱮᱸᱜᱮᱡ ᱦᱚᱲ ᱜᱮᱠᱚ ᱠᱚᱢᱡᱳᱨᱟ, ᱨᱮᱸᱜᱮᱡ ᱦᱚᱲ ᱜᱮᱠᱚ ᱵᱟᱠᱚ ᱛᱟᱯᱟᱢ ᱫᱟᱲᱮᱭᱟᱜᱼᱟ, ᱩᱱᱤ ᱫᱚᱭ ᱵᱟᱲᱟᱭᱟ᱾ ᱟᱨ ᱱᱮᱭᱟᱭᱯᱟᱞᱤᱠᱟ ᱨᱮᱦᱚᱸ ᱩᱱᱤ ᱦᱚᱲ ᱜᱮ ᱜᱚᱲᱚ ᱟᱭᱟ ᱱᱮᱭᱟᱭᱯᱟᱞᱤᱠᱟ, ᱡᱟᱦᱟᱸᱭ ᱦᱚᱲ ᱴᱷᱮᱱ ᱴᱟᱠᱟ ᱢᱮᱱᱟᱜᱼᱟ᱾ ᱟᱫᱚ ᱛᱮᱦᱮᱧ ᱞᱟᱹᱜᱤᱫ ᱛᱮ ᱟᱵᱚ ᱛᱮᱦᱮᱧ ᱫᱚ ᱵᱷᱟᱨᱚᱛ ᱨᱮ ᱱᱮᱭᱟᱭ ᱵᱟᱵᱚᱱ ᱧᱟᱢᱮᱜᱼᱟ, ᱟᱨ ᱟᱵᱚ ᱪᱮᱛᱟᱱ ᱨᱮ ᱞᱟᱜᱟᱛᱟᱨ ᱚᱛᱛᱟᱪᱟᱨ ᱦᱩᱭᱩᱜ ᱠᱟᱱᱟ᱾ ᱡᱟᱦᱟᱸ ᱛᱤᱱᱟᱹᱜ ᱜᱮ ᱴᱨᱟᱭᱵᱟᱞ ᱯᱨᱚᱴᱮᱠᱥᱚᱱ ᱮᱠᱴ ᱢᱮᱱᱟᱜᱼᱟ, ᱪᱟᱦᱮ ᱴᱨᱟᱭᱵᱟᱞ ᱯᱨᱚᱴᱮᱠᱥᱚᱱ ᱟᱫᱷᱟᱨᱤᱛ ᱡᱟᱦᱟᱸ ᱜᱮ ᱠᱚᱱᱥᱴᱤᱴᱤᱭᱩᱥᱚᱱ ᱨᱮ ᱨᱟᱭᱤᱴᱥ ᱢᱮᱱᱟᱜᱼᱟ, ᱯᱷᱟᱱᱰᱟᱢᱮᱱᱴᱟᱞ ᱨᱟᱭᱤᱴᱥ ᱢᱮᱱᱟᱜᱼᱟ, ᱱᱚᱣᱟ ᱠᱚ ᱵᱟᱭ ᱤᱢᱯᱞᱤᱢᱮᱱᱴᱚᱜ ᱠᱟᱱᱟ᱾ ᱠᱟᱨᱚᱱ ᱫᱚ ᱦᱩᱭᱩᱜ ᱠᱟᱱᱟ ᱡᱮ ᱨᱮᱸᱜᱮᱡ ᱟᱨ ᱠᱤᱥᱟᱹᱬ ᱨᱮᱱᱟᱜ ᱰᱤᱯᱷᱟᱨᱮᱱᱥᱤᱭᱮᱥᱚᱱ ᱡᱟᱦᱟᱸ ᱦᱮᱡ ᱮᱱᱟ, ᱱᱚᱣᱟ ᱟᱹᱰᱤ ᱠᱷᱟᱛᱟᱨᱱᱟᱠ ᱛᱮᱦᱮᱧ ᱵᱷᱟᱨᱚᱛ ᱨᱮ ᱱᱚᱣᱟ ᱥᱛᱷᱟᱯᱤᱛ ᱮᱱᱟ, ᱟᱝᱨᱮᱡᱽ ᱠᱷᱚᱱ ᱦᱚᱸ ᱠᱷᱟᱛᱟᱨᱱᱟᱠ ᱥᱛᱷᱟᱯᱤᱛ ᱮᱱᱟ ᱱᱤᱛᱚᱜ᱾ ᱟᱫᱚ ᱚᱱᱟᱛᱮ ᱟᱹᱫᱤᱵᱟᱹᱥᱤ ᱢᱟᱱᱮ ᱡᱟᱜᱽᱣᱟᱨᱚᱜ ᱢᱟᱠᱚ, ᱪᱮᱸᱜᱷᱟᱜ ᱢᱟᱠᱚ, ᱟᱨ ᱵᱟᱝᱠᱷᱟᱱ ᱚᱠᱛᱚ ᱢᱮᱱᱟᱜᱼᱟ᱾ ᱢᱟᱱᱮ ᱱᱤᱛᱚᱜ ᱢᱟ ᱮᱜᱮᱨ ᱜᱮ ᱥᱮ ᱮᱜᱮᱨᱮᱜᱼᱟᱭ, ᱡᱟᱦᱟᱸ ᱨᱮᱜᱮ ᱠᱚ ᱫᱟᱞ ᱵᱚᱱᱟ ᱱᱟᱦᱟᱜ᱾ ᱱᱚᱣᱟ ᱫᱤᱱ ᱦᱤᱡᱩᱜ ᱠᱟᱱᱟ, ᱱᱚᱜᱼᱚᱭ ᱢᱚᱱᱤᱯᱩᱨ ᱨᱮᱵᱚᱱ ᱧᱮᱞ ᱠᱮᱜᱼᱟ, ᱟᱥᱟᱢ ᱨᱮᱦᱚᱸ ᱧᱮᱞ ᱮᱱᱟ, ᱪᱷᱚᱛᱛᱤᱥᱜᱚᱲ, ᱢᱚᱫᱽᱫᱷᱚ ᱯᱨᱚᱫᱮᱥ ᱨᱮᱠᱚ ᱯᱮᱥᱟᱵᱟᱫ ᱵᱚᱱᱟ᱾ ᱛᱚ ᱤᱱᱟᱹ ᱠᱷᱟᱱ ᱱᱚᱣᱟ ᱪᱤᱱᱛᱟᱹ ᱨᱮᱱᱟᱜ ᱵᱤᱥᱚᱭ ᱠᱟᱱᱟ ᱡᱮ ᱟᱹᱫᱤᱵᱟᱹᱥᱤ ᱜᱮ ᱪᱮᱫ ᱚᱱᱟ ᱠᱚᱢᱡᱳᱨ ᱦᱚᱲ ᱜᱮ ᱪᱮᱫᱟᱜ ᱠᱚ ᱯᱮᱥᱟᱵ ᱟᱠᱚ ᱠᱟᱱᱟ? ᱚᱱᱟ ᱫᱚ ᱥᱟᱣᱟᱞ ᱫᱚ ᱵᱟᱝ ᱠᱟᱱᱟ᱾ ᱢᱟᱱᱮ ᱛᱮᱦᱮᱧ ᱚᱱᱮ ᱡᱮ ᱠᱚ ᱯᱮᱥᱟᱵᱟᱢ ᱠᱟᱱᱟ, ᱛᱮᱦᱮᱧ ᱠᱚ ᱞᱩᱜᱽᱲᱤ ᱠᱚ ᱚᱪᱚᱜ ᱮᱫ ᱢᱮᱭᱟ, ᱛᱮᱦᱮᱧ ᱠᱚ ᱮᱜᱮᱨᱮᱫ ᱢᱮᱭᱟ, ᱱᱚᱣᱟ ᱢᱟᱱᱮ ᱨᱮᱸᱜᱮᱡ ᱦᱚᱲᱟᱜ ᱤᱡᱽᱡᱚᱛ ᱫᱚ ᱵᱟᱹᱱᱩᱜ ᱟᱱᱟᱝ, ᱨᱮᱸᱜᱮᱡ ᱦᱚᱲᱟᱜ ᱤᱡᱽᱡᱚᱛ ᱫᱚ ᱵᱟᱹᱱᱩᱜ ᱟᱱᱟᱝ᱾ ᱤᱱᱟᱹ ᱠᱷᱟᱱ ᱟᱢ ᱠᱤᱥᱟᱹᱬᱚᱜ ᱦᱩᱭ ᱟᱢᱟ, ᱟᱰᱟᱱᱤ ᱟᱢᱵᱟᱱᱤ ᱞᱮᱠᱟ, ᱴᱟᱴᱟ ᱠᱳᱢᱯᱟᱱᱤ ᱞᱮᱠᱟ, ᱛᱚᱵᱮ ᱡᱟᱹᱭ ᱟᱢ ᱠᱚ ᱵᱚᱛᱚᱨᱟᱢᱟ᱾ ᱱᱩᱭᱟᱜ ᱚᱠᱟ ᱠᱷᱚᱱ ᱦᱤᱢᱢᱚᱛ ᱛᱟᱭ ᱦᱮᱡ ᱮᱱᱟ ᱛᱮᱦᱮᱧ ᱡᱮ ᱱᱩᱭ ᱢᱮᱱ ᱠᱮᱜᱼᱟ ᱡᱮ ᱦᱮᱢᱟᱱᱛ ᱥᱚᱨᱮᱱ ᱢᱤᱫᱴᱤᱡ ᱩᱱᱤ ᱱᱤᱨᱵᱟᱪᱤᱛ ᱥᱚᱫᱚᱥᱥᱚ ᱠᱟᱱᱟᱭ, ᱥᱤᱮᱢ ᱠᱟᱱᱟᱭ, ᱟᱹᱫᱤᱵᱟᱹᱥᱤ ᱠᱟᱱᱟᱭ, ᱟᱢ ᱩᱱᱤ ᱪᱮᱛᱟᱱ ᱨᱮ ᱱᱚᱝᱠᱟᱱ ᱞᱟᱪᱷᱟᱱᱮᱢ ᱞᱟᱜᱟᱣᱟ ᱠᱤ ᱭᱮ ᱛᱚ ᱵᱤᱜᱚᱛ 30-40 ᱥᱟᱞ ᱯᱟᱦᱞᱮ ᱡᱮᱭᱥᱮ जंगल में रहता था, वैसे इनको भेजा जाएगा, वो रहेगा, ᱱᱚᱝᱠᱟᱱ ᱠᱟᱛᱷᱟᱭ ᱢᱮᱱᱮᱜᱼᱟ᱾ ᱛᱚ ᱤᱱᱟᱹ ᱠᱷᱟᱱ ᱛᱮᱦᱮᱧ ᱵᱩᱨᱩ ᱨᱮᱫᱚ ᱚᱠᱚᱭ ᱡᱮᱛᱮ ᱟᱹᱫᱤᱵᱟᱹᱥᱤ ᱢᱮᱱᱟᱜ ᱵᱚᱱᱟ, ᱯᱩᱨᱟᱹ ᱵᱷᱟᱨᱚᱛ ᱨᱮᱱ ᱟᱹᱫᱤᱵᱟᱹᱥᱤ ᱮᱜᱮᱨᱮᱫ ᱵᱚᱱᱟᱭ ᱱᱩᱭ᱾ ᱤᱱᱟᱹ ᱱᱚᱣᱟ ᱦᱤᱢᱢᱚᱛ ᱚᱠᱟ ᱠᱷᱚᱱ ᱛᱟᱭ ᱦᱤᱡᱩᱜ ᱠᱟᱱᱟ? ᱤᱥᱠᱟ ᱢᱚᱛᱞᱚᱵ ᱱᱩᱭ ᱯᱨᱚᱭᱳᱡᱤᱛ ᱠᱟᱱᱟᱭ᱾ ᱱᱩᱭ ᱫᱚᱠᱚ ᱨᱚᱲ ᱦᱚᱪᱚ ᱟᱠᱟᱫᱮᱭᱟ᱾ ᱚᱠᱚᱭ ᱠᱚ ᱨᱚᱲ ᱟᱠᱟᱫᱮᱭᱟ? ᱩᱱᱠᱩ ᱠᱤᱥᱟᱹᱬ ᱦᱚᱲ ᱟᱨ ᱩᱱᱠᱩ ᱢᱟᱱᱩᱣᱟᱫᱤ ᱵᱤᱪᱟᱨ ᱫᱷᱟᱨᱟ ᱠᱚ᱾ ᱟᱫᱚ ᱚᱱᱟᱛᱮ ᱟᱵᱚ ᱚᱱᱟ ᱦᱩᱸᱥᱤᱭᱟᱹᱨᱚᱜ ᱦᱩᱭᱩᱜᱼᱟ, ᱱᱤᱛᱚᱜ ᱦᱚᱸ ᱥᱚᱢᱚᱭ ᱢᱮᱱᱟᱜᱼᱟ᱾ ᱟᱨ ᱡᱩᱫᱤ ᱵᱟᱵᱚᱱ ᱪᱮᱸᱜᱷᱟᱜᱼᱟ, ᱠᱷᱟᱹᱞᱤ ᱡᱚᱢ ᱧᱩ ᱟᱨ ᱱᱚᱣᱟ ᱴᱤᱠᱴᱚᱠ ᱢᱳᱵᱟᱭᱤᱞ ᱨᱮᱜᱮ ᱵᱚᱱ ᱛᱟᱦᱮᱱᱟ, ᱮᱱᱠᱷᱟᱱ ᱫᱚ ᱦᱤᱡᱩᱜ ᱠᱟᱱ ᱫᱤᱱ ᱵᱚᱦᱩᱛ ᱠᱷᱟᱛᱨᱟ ᱦᱮᱱᱟᱜᱼᱟ᱾ ᱟᱵᱚᱨᱮᱱ ᱡᱩᱣᱟᱹᱱ ᱠᱚᱲᱟ ᱠᱚ ᱪᱮᱫ ᱦᱚᱸ ᱵᱟᱠᱚ ᱴᱷᱤᱠᱟᱹᱭᱮᱫᱼᱟ, ᱩᱱᱠᱩᱣᱟᱜ ᱠᱳᱱᱳ ᱨᱤᱭᱮᱠᱥᱚᱱ ᱵᱟᱹᱱᱩᱜ ᱟᱱᱟ᱾ ᱛᱮᱦᱮᱧ ᱫᱚ ᱡᱩᱣᱟᱹᱱ ᱠᱚᱲᱟ ᱠᱚ ᱦᱩᱱᱟᱹᱝ ᱥᱮᱸᱜᱮᱞ ᱞᱟᱜᱟᱜ ᱫᱚᱨᱠᱟᱨ᱾ ᱟᱡᱽ ᱛᱟᱠ ᱨᱮᱱ ᱡᱮᱛᱮ ᱨᱤᱯᱳᱨᱴᱟᱨ ᱠᱚ ᱦᱩᱱᱟᱹᱝ, ᱢᱟᱱᱮ, ᱡᱟᱦᱟᱸ ᱨᱮᱢ ᱧᱟᱢ ᱠᱚᱣᱟ, ᱚᱸᱰᱮ ᱜᱮ ᱚᱫᱷᱟᱣ ᱫᱚᱨᱠᱟᱨ ᱛᱟᱦᱮᱸ ᱠᱟᱱᱟ᱾ ᱞᱮᱠᱤᱱ ᱟᱵᱚᱣᱟᱜ ᱚᱱᱟ ᱨᱟᱹᱜᱤ ᱚᱠᱟ ᱠᱷᱚᱱ ᱪᱟᱵᱟᱭᱮᱱᱟ, ᱪᱮᱠᱟ ᱪᱟᱵᱟᱭᱮᱱᱟ? ᱱᱚᱣᱟ ᱢᱤᱫᱴᱮᱱ ᱟᱹᱰᱤ ᱢᱟᱨᱟᱝ ᱠᱚᱥᱪᱮᱱ ᱦᱤᱡᱩᱜ ᱠᱟᱱᱟ, ᱡᱮ ᱟᱵᱚ ᱟᱹᱫᱤᱵᱟᱹᱥᱤ ᱠᱚᱣᱟᱜ ᱨᱟᱹᱜᱤ ᱪᱮᱠᱟ ᱪᱟᱵᱟᱭᱮᱱᱟ? ᱛᱮᱦᱮᱧ ᱟᱵᱚᱣᱟᱜ ᱤᱡᱽᱡᱚᱛ, ᱢᱟᱱ ᱥᱚᱢᱢᱟᱱ, ᱡᱟᱦᱟᱸ ᱜᱮᱠᱚ ᱪᱮᱠᱟ ᱠᱮᱫ, ᱱᱟᱪᱱᱤ ᱠᱚ ᱵᱮᱱᱟᱣᱮᱫ ᱵᱚᱱᱟ, ᱚᱱᱟ ᱦᱚᱸ ᱴᱷᱤᱠ ᱜᱮᱭᱟ᱾ ᱡᱩᱣᱟᱹᱱ ᱠᱚᱲᱟ ᱠᱚᱣᱟᱜ ᱠᱳᱱᱳ ᱨᱤᱭᱮᱠᱥᱚᱱ ᱵᱟᱹᱱᱩᱜ ᱟᱱᱟ᱾ ᱚᱱᱟ ᱵᱟᱠᱚ ᱢᱮᱱᱟ, ᱚᱱᱟ ᱢᱤᱫᱴᱤᱡ ᱡᱟᱦᱟᱱᱟᱜ ᱡᱤᱱᱤᱥ ᱥᱚᱢᱟᱞᱳᱪᱚᱱᱟ ᱫᱚᱨᱠᱟᱨ᱾ ᱥᱚᱢᱟᱞᱳᱪᱚᱱᱟ ᱫᱚᱨᱠᱟᱨ, ᱜᱚᱢᱠᱮ, ᱱᱚᱰᱮ ᱥᱚᱢᱟᱞᱳᱪᱚᱱᱟ ᱡᱩᱣᱟᱹᱱ ᱠᱚᱲᱟ ᱠᱚᱣᱟᱜ ᱨᱤᱭᱮᱠᱥᱚᱱ, ᱚᱱᱟ ᱥᱟᱶᱛᱮ ᱡᱩᱣᱟᱹᱱ ᱠᱚᱲᱟ ᱥᱟᱶ ᱥᱟᱶᱛᱮ ᱡᱟᱦᱟᱸ ᱞᱮᱠᱟ ᱦᱟᱸᱜ, ᱢᱟᱱᱮ ᱪᱮᱛᱟᱱ ᱪᱮᱛᱟᱱ ᱨᱮᱱ ᱮᱢᱮᱞᱮ, ᱮᱢᱯᱤ ᱠᱚ ᱦᱟᱸᱜ ᱢᱮᱱᱟᱜ ᱠᱚᱣᱟ ᱦᱟᱸᱜ, ᱩᱱᱠᱩ ᱠᱚᱣᱟᱜ ᱦᱚᱸ ᱚᱠᱚᱭᱟᱜ ᱦᱚᱸ ᱨᱤᱭᱮᱠᱥᱚᱱ ᱵᱟᱝ ᱧᱮᱞᱚᱜ ᱠᱟᱱᱟ ᱱᱚᱣᱟ ᱪᱮᱛᱟᱱ ᱨᱮ᱾ ᱨᱤᱭᱮᱠᱥᱚᱱ ᱫᱚ ᱚᱱᱟ ᱞᱟᱹᱜᱤᱫ ᱵᱟᱭ ᱦᱩᱭᱩᱜ ᱠᱟᱱᱟ ᱪᱮ ᱩᱱᱤᱭᱟᱜ ᱦᱳᱥ ᱛᱟᱭ ᱵᱟᱹᱱᱩᱜ ᱟᱱᱟ᱾ ᱯᱚᱞᱤᱴᱤᱥᱤᱭᱟᱱ ᱠᱚᱣᱟᱜ ᱩᱱᱤ ᱟᱡᱟᱜ ᱠᱩᱨᱥᱤ ᱦᱟᱹᱨᱤᱡ ᱜᱮ ᱞᱤᱢᱤᱴ ᱢᱮᱱᱟᱭᱟ᱾ ᱛᱮᱦᱮᱧ ᱯᱚᱛᱨᱚᱠᱟᱨ ᱠᱷᱤᱞᱟᱯ ᱨᱮ ᱨᱚᱲ ᱨᱮᱱᱟᱜ, ᱛᱮᱦᱮᱧ ᱫᱚ ᱟᱹᱵᱤᱱ ᱯᱚᱞᱤᱴᱤᱥᱤᱭᱟᱱ ᱡᱟᱦᱟᱸ ᱯᱚᱞᱤᱴᱤᱠᱥ ᱨᱮ ᱢᱮᱱᱟᱜ ᱠᱚᱣᱟ, ᱱᱩᱠᱩ ᱵᱟᱠᱚ ᱨᱚᱲ ᱫᱟᱲᱮᱭᱟᱜᱼᱟ᱾ ᱩᱱᱠᱩ ᱵᱟᱠᱚ ᱨᱚᱲ ᱫᱟᱲᱮᱭᱟᱜᱼᱟ᱾ ᱛᱮᱦᱮᱧ ᱟᱹᱞᱤᱧ ᱞᱤᱧ ᱥᱟᱨᱦᱟᱣᱮᱭᱟ ᱢᱩᱠᱮᱥ ᱴᱩᱰᱩ ᱛᱤᱠᱤᱱ, ᱡᱟᱦᱟᱸᱭ ᱯᱨᱚᱛᱷᱚᱢ ᱱᱚᱣᱟ ᱠᱤᱱ ᱮᱯᱷᱟᱭᱟᱨ ᱮᱜᱼᱟ, ᱚᱱᱟ ᱞᱤᱧ ᱥᱟᱨᱦᱟᱣ ᱠᱤᱱᱟ᱾ ᱛᱮᱦᱮᱧ ᱦᱩᱱᱟᱹᱝ ᱯᱩᱨᱟᱹ ᱥᱴᱮᱴ, ᱡᱮᱛᱮ ᱥᱴᱮᱴ ᱠᱷᱚᱱ ᱦᱩᱱᱟᱹᱝ ᱠᱮᱥᱚᱜ ᱫᱚᱨᱠᱟᱨ ᱛᱟᱦᱮᱸ ᱠᱟᱱᱟ᱾ ᱡᱷᱟᱲᱠᱷᱚᱸᱰ ᱨᱮ ᱠᱮᱥ ᱮᱱᱟ, ᱡᱷᱟᱲᱠᱷᱚᱸᱰ ᱨᱮ 5-10 ᱴᱷᱮᱱ, 10ᱴᱤ ᱛᱷᱟᱱᱟ ᱨᱮ ᱠᱮᱥᱚᱜ ᱫᱚᱨᱠᱟᱨ ᱛᱟᱦᱮᱸ ᱠᱟᱱᱟ᱾ ᱞᱮᱠᱤᱱ ᱩᱱᱟᱹᱜ ᱟᱵᱚᱣᱟᱜ ᱦᱚᱸ ᱚᱱᱟ ᱤᱭᱟᱹ ᱛᱟᱵᱚᱱ ᱵᱟᱹᱱᱩᱜ ᱟᱱᱟᱝ ᱛᱚ, ᱚᱱᱟ ᱜᱚᱨᱚᱡᱽ ᱵᱟᱹᱱᱩᱜ ᱟᱱᱟᱝ᱾ ᱛᱮᱦᱮᱧ ᱩᱱᱤᱭᱟᱜ ᱦᱩᱭ ᱟᱠᱟᱱᱟ, ᱦᱮᱢᱟᱱᱛ ᱥᱚᱨᱮᱱ ᱠᱚ ᱮᱜᱮᱨ ᱫᱟᱲᱮ ᱠᱟᱣᱫᱮᱭᱟ, ᱜᱟᱯᱟ ᱤᱧ ᱦᱚᱸ ᱯᱟᱪᱷᱮᱱ ᱠᱚ ᱮᱜᱮᱨᱤᱧᱟ᱾ ᱱᱚᱣᱟ ᱢᱤᱫᱴᱤᱡ ᱢᱟᱱᱚᱥᱤᱠᱛᱟ, ᱚᱱᱟ ᱵᱷᱟᱵᱽᱱᱟ ᱵᱟᱹᱱᱩᱜ ᱟᱱᱟ᱾ ᱟᱹᱫᱤᱵᱟᱹᱥᱤᱭᱟᱛ ᱵᱷᱟᱣᱱᱟ ᱡᱟᱦᱟᱸ ᱫᱚᱨᱠᱟᱨ ᱠᱟᱱᱟ, ᱥᱮᱱᱴᱤᱢᱮᱱᱴ, ᱚᱱᱟ ᱥᱮᱱᱴᱤᱢᱮᱱᱴ, ᱟᱹᱫᱤᱵᱟᱹᱥᱤᱭᱟᱛ ᱥᱮᱱᱴᱤᱢᱮᱱᱴ ᱛᱟᱵᱚᱱ ᱪᱟᱵᱟ ᱟᱠᱟᱱᱟ᱾ ᱪᱷᱚᱲᱚᱱᱟ ᱠᱚ ᱢᱮᱱᱟ᱾ ᱤᱱᱟᱹ ᱱᱤᱛᱚᱜ ᱡᱩᱣᱟᱹᱱ ᱠᱚ ᱱᱤᱛᱚᱜ ᱡᱟᱦᱟᱸ ᱞᱮᱠᱟ ᱵᱚ ᱡᱟᱹᱯᱤᱫ ᱛᱷᱤᱨ ᱟᱠᱟᱫᱟ, ᱱᱚᱜᱼᱚᱭ ᱱᱚᱝᱠᱟᱱᱟᱜ ᱥᱚᱢᱚᱭ ᱨᱮ ᱡᱟᱦᱟᱸ ᱞᱮᱠᱟ ᱫᱚ ᱱᱤᱛᱚᱜ ᱥᱮᱸᱜᱮᱞ ᱡᱩᱞᱩᱜ ᱫᱚᱨᱠᱟᱨ ᱛᱟᱦᱮᱸ ᱠᱟᱱᱟ, ᱮᱱᱠᱷᱟᱱ ᱱᱚᱝᱠᱟᱱᱟᱜ ᱥᱚᱢᱚᱭ ᱨᱮ ᱡᱩᱫᱤ ᱠᱚ ᱡᱟᱹᱯᱤᱫ ᱛᱷᱤᱨ ᱟᱠᱟᱫᱟ, ᱮᱱᱠᱷᱟᱱ ᱦᱟᱯᱮᱱ ᱫᱤᱱ ᱨᱮ ᱱᱩᱠᱩ ᱡᱩᱣᱟᱹᱱ ᱠᱚᱣᱟᱜ ᱪᱮᱫ ᱩᱫᱽᱫᱳᱜᱽ ᱛᱟᱦᱮᱸ ᱫᱟᱲᱮᱭᱟᱜᱼᱟ ᱥᱮ ᱪᱮᱫ ᱞᱮᱠᱟᱱ ᱰᱟᱦᱟᱨ ᱨᱮ ᱠᱚ ᱥᱮᱱ ᱟᱠᱟᱱ ᱞᱮᱠᱟᱢ ᱩᱭᱦᱟᱹᱨ ᱮᱫᱟ? ᱱᱩᱠᱩ ᱯᱩᱨᱤ ᱛᱟᱨᱟᱛᱮ ᱵᱟᱠᱚ ᱢᱮᱱᱟ, ᱢᱟᱱᱥᱤᱠ ᱜᱩᱞᱟᱢ ᱨᱮᱠᱚ ᱪᱟᱞᱟᱣ ᱮᱱᱟ, ᱢᱟᱱᱥᱤᱠ ᱜᱩᱞᱟᱢ ᱠᱚ ᱵᱮᱱᱟᱣ ᱮᱱᱟ᱾ ᱟᱨ ᱱᱚᱣᱟ ᱨᱮᱱᱟᱜ ᱫᱳᱥᱤᱫᱟᱨ ᱫᱚ ᱮᱸᱜᱟᱛ ᱟᱯᱟᱛ ᱠᱟᱱᱟ ᱠᱚ, ᱡᱟᱦᱟᱸᱭ ᱡᱮ ᱱᱚᱣᱟ ᱨᱮ ᱱᱩᱠᱩ ᱠᱚ ᱯᱨᱚᱥᱨᱚᱭ ᱟᱨ ᱱᱚᱣᱟ ᱵᱟᱲᱦᱟᱣᱟ ᱠᱚ ᱮᱢ ᱟᱠᱟᱫᱼᱟ᱾ ᱮᱸᱜᱟᱛ ᱟᱯᱟᱛ ᱩᱱᱠᱩᱣᱟᱜ ᱢᱟ ᱟᱹᱠᱤᱞ ᱜᱮᱭᱟᱱ ᱠᱟᱹᱡ ᱦᱚᱸ ᱵᱟᱹᱱᱩᱜ ᱟᱱᱟᱝ ᱡᱮ ᱤᱧᱤᱡ ᱦᱚᱯᱚᱱ ᱚᱠᱟ ᱥᱮᱫ ᱮ ᱪᱟᱞᱟᱜ ᱠᱟᱱᱟ, ᱪᱮᱫ ᱮ ᱪᱤᱠᱟᱹᱭᱮᱫᱼᱟ᱾ ᱟᱨ ᱛᱮᱦᱮᱧᱟᱜ ᱯᱚᱨᱤᱥᱛᱷᱤᱛᱤ ᱨᱮ ᱤᱧᱤᱡ ᱦᱚᱯᱚᱱ ᱪᱮᱫ ᱪᱤᱠᱟ ᱫᱚᱨᱠᱟᱨ ᱠᱟᱱᱟ, ᱚᱱᱟ ᱰᱤᱥᱤᱡᱚᱱ ᱦᱚᱸ ᱵᱟᱹᱱᱩᱜ ᱛᱟᱠᱚᱣᱟ᱾ ᱚᱱᱟ ᱰᱤᱥᱤᱡᱚᱱ, ᱚᱱᱟ ᱢᱮᱠᱤᱝ, ᱚᱱᱟ ᱯᱟᱣᱟᱨ ᱡᱟᱦᱟᱸ ᱢᱤᱫᱴᱤᱡ ᱵᱚᱦᱚᱜ ᱨᱮ ᱫᱚᱨᱠᱟᱨ ᱠᱟᱱᱟ, ᱪᱮ ᱚᱱᱟ ᱵᱟᱹᱱᱩᱜ ᱟᱱᱟᱝ᱾ ᱟᱹᱫᱤᱢ ᱠᱚᱣᱟᱜ ᱱᱤᱛᱚᱜ ᱪᱟᱵᱟ ᱟᱠᱟᱱᱟ᱾ ᱱᱤᱛᱚᱜ ᱢᱟ ᱡᱟᱦᱟᱸᱭ ᱠᱚᱠᱚ ᱠᱟᱢᱟᱣᱮᱫᱼᱟ, ᱨᱳᱡᱽᱜᱟᱨᱮᱫᱼᱟ ᱠᱚ, ᱵᱮᱵᱽᱥᱟᱭ ᱛᱮ, ᱵᱟᱝ ᱵᱤᱡᱽᱱᱮᱥ ᱛᱮ, ᱪᱟᱦᱮ ᱟᱹᱵᱤᱱ ᱱᱚᱠᱨᱤ ᱛᱮ, ᱩᱱᱤ ᱟᱡᱤᱡ ᱦᱚᱯᱚᱱ ᱩᱱᱤ ᱪᱮᱫ ᱮ ᱪᱤᱠᱟᱹᱭᱟ, ᱚᱱᱟ ᱥᱟᱶ ᱠᱳᱱᱳ ᱢᱚᱛᱞᱚᱵ ᱵᱟᱹᱱᱩᱜ ᱟᱱᱟ᱾ ᱩᱱᱤ ᱟᱡ ᱰᱮᱞᱤ ᱠᱷᱚᱨᱪᱟᱭ ᱮᱢᱟᱭᱟᱭ, ᱞᱮᱠᱤᱱ ᱱᱚᱝᱠᱟᱱᱟᱜ ᱥᱟᱢᱟᱡᱤᱠ ᱪᱟᱦᱮ ᱡᱟᱦᱟᱱᱟᱜ ᱜᱮ ᱱᱚᱝᱠᱟᱱᱟᱜ ᱟᱱᱫᱳᱞᱚᱱ ᱨᱮ ᱢᱮᱥᱟᱜ ᱫᱚ ᱢᱟᱱᱟᱭᱮᱭᱟ᱾ ᱤᱱᱟᱹᱠᱷᱟᱱ ᱛᱮᱦᱮᱧ ᱚᱲᱟᱜ ᱨᱮ ᱱᱚᱣᱟ ᱜᱮ ᱟᱹᱵᱤᱱ ᱵᱟᱭ ᱥᱤᱠᱷᱱᱟᱹᱛ ᱮᱢᱟᱭᱟᱭ ᱡᱮ ᱜᱤᱫᱽᱨᱟᱹ ᱛᱮᱦᱮᱧ ᱥᱚᱢᱟᱡᱽ ᱞᱟᱹᱜᱤᱫ ᱫᱩ ᱵᱟᱹᱵᱩ ᱟᱢ ᱪᱟᱞᱟᱜ ᱯᱮ ᱫᱩ, ᱦᱟᱸᱰᱮ ᱛᱮᱦᱮᱧ ᱠᱚ ᱰᱟᱠᱨᱟ ᱟᱠᱟᱫᱼᱟ, ᱟᱹᱵᱤᱱ ᱫᱚ ᱱᱚᱣᱟ ᱞᱟᱹᱜᱤᱫ ᱵᱤᱨᱳᱫᱷ ᱯᱮ ᱫᱩ, ᱵᱟᱠᱚ ᱵᱷᱮᱡᱟ ᱠᱚᱣᱟ᱾ ᱤᱱᱟᱹᱠᱷᱟᱱ ᱜᱤᱫᱽᱨᱟᱹ ᱩᱱᱤ ᱢᱟᱱᱮ ᱚᱠᱟ ᱠᱷᱚᱱᱮ ᱩᱱᱤ ᱯᱨᱮᱨᱚᱱᱟ ᱧᱟᱢᱟᱭ, ᱤᱱᱥᱯᱟᱭᱨᱮᱥᱚᱱ ᱚᱠᱟ ᱠᱷᱚᱱᱮ ᱧᱟᱢᱟᱭ? ᱛᱮᱦᱮᱧ ᱟᱵᱚᱨᱮᱱ ᱜᱤᱫᱽᱨᱟᱹ ᱫᱚ ᱚᱱᱟ ᱞᱟᱹᱜᱤᱫ, ᱱᱚᱠᱨᱤ ᱞᱟᱹᱜᱤᱫ ᱦᱚᱸ ᱵᱟᱠᱚ ᱛᱟᱯᱟᱢ ᱫᱟᱲᱮᱭᱟᱜᱼᱟ, ᱦᱚᱠ ᱚᱫᱷᱤᱠᱟᱨ ᱨᱮᱱᱟᱜ ᱵᱟᱠᱚ ᱛᱟᱯᱟᱢ ᱫᱟᱲᱮᱭᱟᱜᱼᱟ᱾ ᱵᱤᱨ ᱵᱩᱨᱩ ᱚᱛ ᱦᱟᱥᱟ ᱢᱟ ᱟᱹᱰᱤ ᱡᱤᱞᱤᱧ ᱨᱮᱱᱟᱜ ᱠᱟᱛᱷᱟ ᱠᱟᱱᱟ᱾ ᱪᱮᱫᱟᱜ ᱥᱮ ᱩᱱᱤ ᱮᱸᱜᱟᱛ ᱟᱯᱟᱛ ᱜᱮ ᱚᱱᱟ ᱯᱟᱨᱣᱟᱨᱤᱥ ᱮ ᱮᱢᱟᱭ ᱠᱟᱱᱟ᱾ ᱮᱸᱜᱟᱛ ᱟᱯᱟᱛ ᱜᱮ ᱚᱱᱟ ᱯᱟᱨᱣᱟᱨᱤᱥ ᱮ ᱮᱢᱟᱭ ᱠᱟᱱᱟ ᱡᱮ ᱟᱢ ᱫᱚ ᱫᱮᱠᱷᱚ ᱵᱟᱹᱵᱩ, ᱟᱞᱚᱢ ᱪᱟᱞᱟᱜᱼᱟ ᱱᱚᱣᱟ ᱢᱤᱴᱤᱝ ᱠᱚᱨᱮ, ᱟᱨ ᱢᱤᱪᱷᱤᱞ ᱨᱮᱫᱚ ᱟᱞᱚᱢ ᱪᱟᱞᱟᱜᱼᱟ, ᱟᱱᱫᱳᱞᱚᱱ ᱨᱮ ᱟᱞᱚᱢ ᱪᱟᱞᱟᱜᱼᱟ ᱨᱳᱰ ᱨᱮ, ᱵᱟᱝᱠᱷᱟᱱ ᱯᱩᱞᱤᱥ ᱠᱚ ᱫᱟᱫᱟᱞᱟ, ᱠᱮᱥ ᱟᱠᱚ ᱟᱨ ᱠᱚ ᱦᱚᱞᱟ᱾ ᱟᱢ ᱚᱲᱟᱜ ᱨᱮᱜᱮ ᱛᱟᱦᱮᱱ ᱢᱮ, ᱡᱚᱢ ᱢᱮ, ᱧᱩᱭ ᱢᱮ, ᱟᱨ ᱱᱚᱰᱮ ᱜᱮ ᱛᱟᱦᱮᱱ ᱢᱮ ᱵᱟᱹᱵᱩ, ᱟᱞᱚᱢ ᱪᱟᱞᱟᱜᱼᱟ ᱟᱢ ᱫᱚ᱾ ᱤᱱᱟᱹᱠᱷᱟᱱ ᱱᱚᱜᱼᱚ ᱱᱚᱝᱠᱟ ᱩᱱᱤ ᱡᱩᱫᱤ ᱢᱚᱨᱟᱞ ᱰᱟᱣᱩᱱ ᱛᱟᱭᱟ ᱜᱤᱫᱽᱨᱟᱹ, ᱤᱱᱟᱹᱠᱷᱟᱱ ᱚᱠᱟ ᱠᱷᱚᱱ ᱵᱤᱨᱥᱟ ᱢᱩᱱᱰᱟᱭ ᱵᱮᱱᱟᱜᱼᱟᱭ ᱪᱮ ᱥᱤᱫᱚ ᱠᱟᱹᱱᱦᱩᱭ ᱵᱮᱱᱟᱜᱼᱟᱭ? ᱟᱵᱚᱨᱮᱱ ᱮᱸᱜᱟᱛ ᱠᱚ ᱱᱤᱛᱚᱜ ᱠᱚ ᱱᱚᱝᱠᱟ ᱟᱠᱟᱱᱟ, ᱱᱚᱣᱟ ᱢᱤᱫᱴᱤᱡ ᱟᱹᱰᱤ ᱥᱟᱭᱮᱱᱴᱤᱯᱷᱤᱠ ᱨᱤᱡᱚᱱ ᱠᱟᱱᱟ᱾ ᱡᱮ ᱟᱵᱚ ᱫᱚ ᱱᱤᱛᱚᱜ ᱮᱸᱜᱟᱛ ᱠᱚ ᱡᱟᱦᱟᱸᱭ ᱜᱚᱨᱵᱷᱮ ᱨᱮ ᱛᱟᱦᱮᱱᱟᱭ ᱜᱤᱫᱽᱨᱟᱹ, ᱩᱱᱤ ᱢᱮᱱᱟ, "ᱤᱧᱟᱹᱜ ᱚᱲᱟᱜ ᱨᱮ ᱥᱤᱫᱚ ᱠᱟᱹᱱᱦᱩ ᱟᱨ ᱱᱩᱠᱩ ᱯᱷᱩᱞᱳ ᱡᱷᱟᱱᱚ ᱪᱟᱦᱮ ᱵᱤᱨᱥᱟ ᱢᱩᱱᱰᱟ ᱞᱮᱠᱟᱱ ᱠᱚᱫᱚ ᱟᱞᱚ ᱠᱚ ᱡᱚᱱᱢᱚᱜ ᱢᱟ, ᱵᱚᱨᱚᱝ ᱦᱟᱱᱟ ᱚᱲᱟᱜ ᱥᱮᱫ ᱨᱮ ᱡᱚᱱᱢᱚᱜ ᱢᱟ, ᱦᱟᱱᱟ ᱵᱟᱜᱟᱞ ᱣᱟᱞᱟ ᱚᱲᱟᱜ᱾" ᱩᱱᱤ ᱵᱟᱜᱟᱞ ᱣᱟᱞᱟᱭ ᱢᱮᱱᱟ, "ᱦᱟᱱᱟ ᱵᱟᱜᱟᱞ ᱣᱟᱞᱟ ᱥᱮᱫ ᱨᱮ ᱡᱚᱱᱢᱚᱜ ᱢᱟᱭ, ᱮᱱ ᱨᱮᱦᱚᱸ ᱤᱧᱟᱹᱜ ᱚᱲᱟᱜ ᱨᱮ᱾" ᱮᱱᱫᱚ ᱵᱟᱜᱟᱞ ᱵᱟᱜᱟᱞ ᱛᱮ ᱩᱱᱤ ᱵᱤᱨᱥᱟ ᱢᱩᱱᱰᱟ ᱚᱠᱟ ᱠᱷᱚᱱᱮ ᱡᱚᱱᱢᱚᱜᱼᱟ? ᱪᱮ ᱥᱤᱫᱚ ᱠᱟᱹᱱᱦᱩ ᱚᱠᱟ ᱠᱷᱚᱱᱮ ᱡᱚᱱᱢᱚᱜᱼᱟ? ᱟᱫᱚ ᱟᱢ ᱡᱟᱵ ᱛᱟᱠ ᱵᱤᱨᱥᱟ ᱢᱩᱱᱰᱟ ᱥᱤᱫᱚ ᱠᱟᱹᱱᱦᱩᱣᱟᱜ ᱚᱱᱟ ᱵᱷᱟᱣᱱᱟ ᱞᱟᱡ ᱠᱷᱚᱱ ᱩᱱᱤ ᱟᱡ ᱟᱭᱳ ᱚᱱᱟ ᱡᱩᱫᱤ ᱩᱱᱤ ᱵᱟᱭ ᱪᱮᱫ ᱟᱭᱟᱭ, ᱮᱱᱠᱷᱟᱱ ᱩᱱᱤ ᱜᱤᱫᱽᱨᱟᱹ ᱡᱚᱱᱢᱚ ᱠᱟᱛᱮᱫ ᱦᱚᱸ ᱚᱱᱟ ᱟᱱᱫᱳᱞᱚᱱ ᱩᱱᱤ ᱡᱮ, ᱩᱱᱤ ᱵᱚᱛᱚᱨᱟᱜ ᱜᱮᱛᱚ ᱞᱟᱹᱭᱟ᱾ ᱟᱹᱠᱤᱱ ᱦᱟᱲᱟᱢ ᱵᱩᱲᱦᱤ ᱚᱲᱟᱜ ᱨᱮᱠᱤᱱ ᱪᱟᱨᱪᱟᱭᱟ, ᱡᱚᱠᱷᱚᱱ ᱵᱮᱰ ᱨᱮᱠᱤᱱ ᱫᱩᱲᱩᱵ ᱠᱚᱜᱼᱟ ᱥᱮ, ᱟᱫᱚ ᱱᱚᱣᱟ ᱠᱚᱜᱮ ᱠᱤᱱ ᱪᱟᱨᱪᱟᱭᱟ᱾ ᱦᱟᱸᱰᱮ ᱱᱚᱝᱠᱟ ᱠᱚ ᱫᱟᱞ ᱦᱚᱪᱚᱭᱮᱱᱟ, ᱱᱟᱰᱮ ᱱᱷᱟᱝᱠᱟ ᱠᱚ ᱫᱟᱞ ᱦᱚᱪᱚᱭᱮᱱᱟ, ᱱᱚᱰᱮ ᱠᱚ ᱡᱤᱦᱚᱞ ᱠᱮᱫ ᱠᱚᱣᱟ, ᱱᱟᱰᱮ ᱠᱚ ᱵᱟᱞᱟᱛᱠᱟᱨ ᱠᱮᱫ ᱠᱚᱣᱟ, ᱱᱟᱰᱮ ᱠᱚ ᱦᱟᱱᱠᱟ ᱠᱮᱫ ᱠᱚᱣᱟ, ᱱᱷᱟᱝᱠᱟ ᱠᱮᱫ ᱠᱚᱣᱟ᱾ ᱟᱫᱚ ᱱᱚᱣᱟ ᱵᱚᱛᱚᱨᱟᱜ ᱢᱤᱫᱴᱤᱡ ᱡᱤᱱᱤᱥ, ᱚᱱᱟ ᱵᱚᱛᱚᱨ ᱡᱤᱱᱤᱥ ᱠᱚ ᱪᱟᱨᱪᱟᱭᱟ ᱡᱮ ᱟᱵᱚ ᱱᱚᱝᱠᱟ ᱵᱚᱱ ᱦᱩᱞᱟ, ᱡᱮ ᱥᱮᱫᱟᱭ ᱡᱟᱦᱟᱸ ᱞᱮᱠᱟ ᱥᱤᱫᱚ ᱠᱟᱹᱱᱦᱩ ᱟᱨ ᱵᱤᱨᱥᱟ ᱢᱩᱱᱰᱟ ᱯᱷᱩᱞᱳ ᱡᱷᱟᱱᱚ ᱛᱮᱠᱚ ᱠᱚ ᱞᱟᱹᱲᱦᱟᱹᱭ ᱞᱮᱜᱼᱟ, ᱛᱤᱞᱠᱟᱹ ᱢᱟᱹᱡᱷᱤ ᱛᱮᱠᱚ ᱠᱚ ᱞᱟᱹᱲᱦᱟᱹᱭ ᱞᱮᱜᱼᱟ, ᱵᱤᱨᱥᱟ ᱢᱩᱱᱰᱟᱭ ᱞᱟᱹᱲᱦᱟᱹᱭ ᱞᱮᱜᱼᱟ᱾ ᱟᱵᱚᱨᱮᱱ ᱜᱤᱫᱽᱨᱟᱹ, ᱤᱧᱤᱡ ᱜᱤᱫᱽᱨᱟᱹ ᱡᱩᱫᱤ ᱡᱚᱱᱢᱚᱜ ᱠᱷᱟᱱ ᱫᱚ ᱚᱱᱠᱟ ᱵᱤᱨᱥᱟ ᱢᱩᱱᱰᱟ ᱞᱮᱠᱟ ᱵᱮᱱᱟᱜ ᱢᱟᱭ, ᱚᱱᱠᱟ ᱡᱚᱱᱢᱚᱣᱟᱹᱧ ᱢᱮ᱾ ᱚᱱᱟ ᱫᱚ ᱵᱟᱹᱠᱤᱱ ᱪᱟᱨᱪᱟᱭᱟ᱾ ᱩᱱᱠᱤᱱ ᱠᱤᱱ ᱪᱟᱨᱪᱟᱭᱟ, "ᱮ ᱜᱚ, ᱢᱟᱥᱮ ᱦᱚᱞᱟ ᱢᱟ ᱱᱟᱛᱮ ᱨᱮ ᱵᱟᱹᱲᱤ ᱥᱚᱠᱛᱚ ᱠᱚ ᱫᱟᱞ ᱠᱮᱫ ᱠᱚᱫᱚ᱾ ᱦᱮᱸ ᱜᱚ, ᱟᱢ ᱫᱚ ᱵᱟᱠᱚ ᱫᱟᱞ ᱞᱮᱫ ᱢᱮᱭᱟ? ᱟᱢ ᱫᱚ ᱵᱟᱠᱚ ᱫᱟᱞ ᱞᱮᱫ ᱢᱮᱭᱟ ᱛᱚ?" ᱢᱟᱱᱮ ᱩᱱᱟᱹᱜ ᱵᱚᱛᱚᱨ᱾ ᱛᱚ ᱚᱱᱮ ᱵᱚᱛᱚᱨ ᱵᱚᱛᱚᱨ ᱩᱱᱤ ᱤᱱᱟᱹ ᱠᱷᱟᱱ ᱜᱤᱫᱽᱨᱟᱹ ᱡᱟᱦᱟᱸᱭ ᱡᱮ ᱵᱷᱤᱛᱨᱤ ᱨᱮ ᱢᱮᱱᱟᱭᱟ ᱜᱚᱨᱵᱷᱮ ᱨᱮ, ᱩᱱᱤ ᱦᱚᱸᱭ ᱟᱸᱡᱚᱢᱟᱭ ᱡᱮ ᱤᱧ ᱵᱟᱵᱟ ᱛᱤᱠᱤᱱ ᱫᱚ ᱵᱟᱹᱲᱤ ᱠᱤᱱ ᱵᱚᱛᱚᱨᱚᱜ ᱛᱟᱦᱮᱱᱚᱜ, ᱤᱧ ᱫᱚ ᱤᱱᱟᱹ ᱠᱷᱟᱱ ᱱᱚᱣᱟ ᱡᱤᱱᱤᱥ ᱟᱹᱰᱤ ᱠᱷᱟᱛᱨᱟ ᱜᱮᱭᱟ᱾ ᱟᱨ ᱱᱚᱝᱠᱟᱱ ᱩᱱᱤ ᱜᱤᱫᱽᱨᱟᱹ ᱡᱚᱱᱢᱚ ᱠᱟᱛᱮᱱ ᱦᱟᱨᱟ ᱡᱩᱣᱟᱹᱱᱚᱜᱼᱟᱭ ᱥᱮ, ᱚᱱᱟ ᱵᱚᱛᱚᱨ ᱜᱮᱛᱟᱭ ᱛᱟᱹᱯᱩᱜ ᱠᱚᱜᱼᱟ ᱵᱚᱦᱚᱜ ᱨᱮ᱾ ᱛᱮᱦᱮᱧ ᱚᱱᱟ ᱥᱤᱪᱩᱭᱮᱥᱚᱱ ᱦᱮᱡ ᱟᱠᱟᱱᱟ᱾ ᱚᱱᱟᱛᱮ ᱟᱵᱚ ᱫᱚ ᱚᱱᱟ, ᱟᱹᱞᱤᱧ ᱞᱤᱧ ᱢᱮᱱᱟ, ᱚᱱᱮ ᱢᱩᱥᱚᱞᱢᱟᱱ ᱠᱚ ᱡᱟᱦᱟᱸ ᱞᱮᱠᱟ ᱡᱮᱦᱟᱫᱤ ᱠᱚ ᱯᱟᱲᱦᱟᱣ ᱠᱚᱣᱟ, ᱯᱟᱧᱡᱟᱵᱤ ᱠᱚ ᱫᱩᱥᱮ ᱟᱹᱵᱤᱱ ᱩᱱᱤ ᱢᱤᱢᱤᱫᱴᱤᱡ ᱜᱟᱱ ᱯᱟᱧᱡᱟᱵᱤ ᱠᱩᱲᱤ ᱪᱷᱮᱲᱟᱣ ᱜᱮᱞᱟᱭ ᱵᱤᱱ, ᱯᱩᱨᱟᱹ ᱯᱟᱧᱡᱟᱵᱤ ᱡᱮᱛᱮ ᱠᱚ ᱚᱰᱚᱠᱚᱜᱼᱟ᱾ ᱦᱮᱸ᱾ ᱦᱮᱸ? ᱢᱩᱥᱞᱟᱹ ᱫᱩᱥᱮ ᱟᱹᱵᱤᱱ ᱚᱱᱠᱟ ᱜᱮᱞᱟᱭ ᱵᱤᱱ, ᱡᱮᱛᱮ ᱢᱩᱥᱞᱟᱹ ᱠᱚ ᱚᱰᱚᱠᱚᱜᱼᱟ᱾ ᱞᱮᱠᱤᱱ ᱟᱵᱚ ᱡᱟᱹᱛ ᱨᱮ ᱛᱮᱦᱮᱧ ᱱᱚᱣᱟ ᱡᱤᱱᱤᱥ, ᱚᱱᱟ ᱥᱴᱨᱟᱜᱚᱞ ᱪᱟᱦᱮ ᱚᱱᱟ ᱨᱤᱵᱷᱚᱞᱩᱥᱚᱱ, ᱚᱱᱟ ᱢᱟᱭᱤᱱᱰ ᱛᱟᱵᱚᱱ ᱪᱟᱵᱟᱭᱮᱱᱟ᱾ ᱚᱱᱟ ᱠᱟᱱᱟ᱾ ᱮᱱᱠᱷᱟᱱ ᱱᱤᱛᱚᱜᱟᱜ ᱥᱤᱪᱩᱭᱮᱥᱚᱱ ᱨᱮ ᱜᱚᱝᱠᱮ, ᱱᱤᱛᱚᱜᱟᱜ ᱥᱤᱪᱩᱭᱮᱥᱚᱱ ᱨᱮ ᱡᱟᱦᱟᱸ ᱞᱮᱠᱟ ᱱᱤᱛ ᱢᱮᱱᱟᱜᱼᱟ, ᱚᱱᱟ ᱥᱤᱪᱩᱭᱮᱥᱚᱱ ᱨᱮ ᱥᱩᱫᱷᱤᱨ ᱪᱳᱣᱫᱷᱩᱨᱤ ᱢᱟᱱᱮ ᱡᱮᱦᱮᱞᱚᱜᱼᱟᱭ ᱥᱮ ᱵᱟᱝᱟ, ᱟᱹᱵᱤᱱᱟᱜ ᱩᱭᱦᱟᱹᱨ ᱛᱮ ᱪᱮᱫ ᱞᱮᱠᱟ? ᱡᱤᱦᱚᱞ ᱫᱚ ᱡᱤᱦᱚᱞᱚᱜ ᱨᱮᱦᱚᱸ ᱚᱰᱚᱠᱚᱜᱼᱟᱭ ᱥᱚᱸᱜᱮ ᱜᱮ, ᱥᱚᱸᱜᱮ ᱚᱰᱚᱠᱚᱜᱼᱟᱭ᱾ ᱪᱮᱫᱟᱜ ᱥᱮ ᱯᱩᱨᱟᱹ ᱱᱭᱟᱭᱯᱟᱞᱤᱠᱟ ᱢᱟᱱᱩᱵᱟᱫᱤ ᱵᱮᱵᱚᱥᱛᱷᱟ ᱛᱮᱦᱮᱧ ᱦᱟᱹᱵᱤ ᱟᱠᱟᱱᱟ᱾ ᱚᱱᱟᱛᱮ ᱥᱩᱫᱷᱤᱨ ᱪᱳᱣᱫᱷᱩᱨᱤ ᱪᱮᱛᱟᱱ ᱨᱮ ᱡᱟᱦᱟᱸ ᱛᱤᱱᱟᱹᱜ ᱜᱮ FIRᱚᱜ ᱢᱟ ᱤᱱᱰᱤᱭᱟ ᱨᱮ, ᱤᱱᱠᱟᱹ ᱛᱮᱫᱚ ᱩᱱᱤ ᱫᱚ ᱵᱤᱱᱟᱹ ᱦᱤᱢᱢᱚᱛ ᱛᱮᱫᱚ ᱵᱟᱭ ᱨᱚᱲ ᱟᱠᱟᱫᱼᱟ, ᱪᱮᱫᱟᱜ ᱥᱮ ᱟᱠᱚᱨᱮᱱ ᱱᱮᱭᱟᱭᱯᱟᱞᱤᱠᱟ ᱨᱮ ᱦᱚᱲ ᱢᱮᱱᱟᱜ ᱠᱚᱣᱟ᱾ ᱟᱨ ᱱᱮᱭᱟᱭᱯᱟᱞᱤᱠᱟ ᱨᱮ ᱦᱚᱲ ᱢᱮᱱᱟᱜ ᱠᱚᱣᱟ ᱢᱮᱱᱛᱮ ᱱᱩᱱᱟᱹᱜ ᱦᱤᱢᱢᱚᱛ ᱟᱠᱟᱫᱼᱟᱭ᱾ ᱮᱠ ᱟᱹᱫᱤᱵᱟᱹᱥᱤ ᱥᱤᱮᱢ ᱮᱢ ᱮᱜᱮᱨᱮᱭᱟ, ᱢᱟᱱᱮ ᱮᱨᱳ ᱜᱮᱨᱳ ᱠᱟᱛᱷᱟ ᱫᱚ ᱵᱟᱝ ᱠᱟᱱᱟ᱾ ᱚᱱᱟᱛᱮ ᱵᱩᱡᱷᱟᱹᱣ ᱫᱚᱨᱠᱟᱨ ᱠᱟᱱᱟ, ᱡᱚᱠᱷᱚᱱ ᱦᱮᱢᱟᱱᱛ ᱥᱚᱨᱮᱱ ᱢᱤᱫᱴᱤᱡ ᱟᱹᱫᱤᱵᱟᱹᱥᱤ ᱥᱤᱮᱢ ᱮᱜᱮᱨ ᱫᱟᱲᱮᱭᱟᱭ ᱠᱟᱱᱟᱭ, ᱥᱩᱫᱷᱤᱨ ᱪᱳᱣᱫᱷᱩᱨᱤ ᱢᱤᱫᱴᱤᱡ ᱢᱮᱱ ᱞᱮᱠᱷᱟᱱ ᱫᱚ ᱮᱠ ᱥᱟᱢᱟᱱᱱᱚ ᱥᱟᱫᱷᱟᱨᱚᱱ ᱮᱝᱠᱟᱨ ᱠᱟᱱᱟᱭ, ᱦᱮᱸ? ᱢᱮᱱ ᱞᱮᱠᱷᱟᱱ ᱫᱚ 60-70 ᱦᱟᱡᱟᱨ ᱭᱟ 1 ᱞᱟᱠᱷ ᱴᱟᱠᱟᱭ ᱧᱟᱢᱮᱜᱼᱟ, ᱪᱟᱦᱮ 2 ᱞᱟᱠᱷ ᱴᱟᱠᱟᱭ ᱧᱟᱢᱮᱜᱼᱟ᱾ ᱱᱩᱭ ᱦᱚᱲ ᱱᱚᱝᱠᱟᱭ ᱢᱮᱱ ᱫᱟᱲᱮᱭᱟᱜᱼᱟ, ᱢᱤᱫᱴᱤᱡ ᱤᱞᱮᱠᱴᱮᱰ ᱯᱟᱨᱥᱚᱱ ᱡᱟᱦᱟᱸᱭ ᱥᱚᱨᱠᱟᱨ ᱠᱟᱱᱟᱭ, ᱥᱚᱨᱠᱟᱨᱟᱜ ᱠᱷᱤᱞᱟᱯ ᱨᱮ ᱨᱚᱲᱮᱫᱼᱟ᱾ ᱛᱮᱦᱮᱧ ᱢᱳᱫᱤᱭᱟᱜ ᱠᱷᱤᱞᱟᱯ ᱨᱮ ᱨᱚᱲ ᱢᱟᱭ ᱥᱮ ᱢᱤᱫᱴᱤᱡ ᱜᱟᱱ, कि 15 लाख नहीं दिया, 2.5 करोड़ रोजगार नहीं दिए, गैस का दाम बढ़ा दिया, मोदी बेकार है ᱢᱮᱱᱛᱮ ᱢᱮᱱ ᱢᱟᱭ ᱥᱮ, ᱢᱮᱱ ᱢᱟᱭ ᱢᱳᱫᱤ ᱵᱮᱠᱟᱨ ᱦᱟᱭ, ᱩᱱᱤᱭᱟᱜ ᱯᱩᱨᱟᱹ ᱚᱱᱟ ᱪᱮᱱᱮᱞ ᱜᱮ ᱛᱟᱭ ᱠᱚ ᱵᱚᱱᱫᱚ ᱠᱟᱜᱼᱟ᱾ ᱛᱚ ᱟᱣᱠᱟᱛ ᱚᱱᱟᱛᱮ ᱛᱮᱦᱮᱧ ᱟᱵᱚ ᱯᱟᱭᱫᱟ ᱦᱩᱭᱩᱜᱼᱟ, ᱵᱮᱱᱟᱣ ᱦᱩᱭᱩᱜᱼᱟ कि नहीं, आप एक हेमंत सोरेन को गाली देगा तो पूरा आदिवासी समाज तेरे को पूरा आज तक कहीं चलने नहीं देंगे। ᱱᱚᱣᱟ ᱢᱤᱫᱴᱤᱡ ᱵᱷᱟᱣᱱᱟ ᱦᱩᱭᱩᱜ ᱫᱚᱨᱠᱟᱨ ᱠᱟᱱᱟ᱾ ᱟᱵᱚᱨᱮᱱ ᱥᱴᱩᱰᱮᱱᱴ ᱜᱚᱡ ᱜᱮᱭᱟ ᱠᱚ, ᱜᱚᱡ ᱜᱮᱭᱟ ᱠᱚᱧ ᱞᱟᱹᱭ ᱟᱵᱤᱱ ᱠᱟᱱᱟ᱾ ᱟᱵᱚᱨᱮᱱ ᱥᱴᱩᱰᱮᱱᱴ ᱫᱚ ᱠᱚᱞᱮᱡᱽ ᱨᱮ ᱡᱟᱦᱟᱸᱭ ᱠᱚ ᱯᱟᱹᱴᱷᱩᱣᱟᱹ ᱢᱮᱱᱟᱜ ᱠᱚᱣᱟ ᱥᱮ, ᱡᱮᱛᱮ ᱠᱚ ᱜᱚᱡ ᱜᱮᱭᱟ᱾ ᱠᱷᱟᱹᱞᱤ ᱩᱱᱠᱩ ᱢᱳᱵᱟᱭᱤᱞ ᱮᱢᱟ ᱟᱠᱚ ᱵᱤᱱ, ᱢᱳᱵᱟᱭᱤᱞ ᱠᱚ ᱮᱢ ᱟᱠᱟᱣᱟᱫ ᱠᱚᱣᱟ ᱮᱸᱜᱟᱛ ᱟᱯᱟᱛ᱾ बस सुधीर चौधरी क्या बोला, कि रवीश कुमार क्या बोल रहा है, कि शंभू सिंह क्या बोल रहे हैं, हैं? कि अंजना ओम कच्छप क्या बोल रही है? ᱪᱮᱫ ᱚᱠᱟᱨᱮ ᱚᱱᱟ ᱠᱳᱱᱳ ᱢᱚᱛᱞᱚᱵ ᱜᱮ ᱵᱟᱹᱱᱩᱜ ᱟᱱᱟ, ᱠᱳᱱᱳ ᱢᱚᱛᱞᱚᱵ ᱜᱮ ᱵᱟᱹᱱᱩᱜ ᱟᱱᱟ᱾ ᱵᱚᱦᱩᱛ ᱫᱚᱭᱱᱤᱭ ᱥᱛᱷᱤᱛᱤ ᱨᱮ ᱢᱮᱱᱟᱜᱼᱟ ᱟᱹᱞᱤᱧ, ᱚᱱᱟ ᱪᱤᱱᱛᱟᱹ ᱞᱤᱧ ᱵᱩᱡᱷᱟᱹᱣᱟ᱾ ᱚᱱᱟᱛᱮ ᱪᱮᱫ ᱵᱤᱱ ᱢᱮᱱᱟ, अकेले चना क्या भाड़ फोड़े, ᱚᱱᱟ ᱦᱤᱥᱟᱹᱵ ᱠᱤᱛᱟᱹᱵ ᱦᱩᱭ ᱟᱠᱟᱱᱟ᱾ ᱟᱨ ᱟᱹᱞᱤᱧ ᱢᱟ ᱦᱩᱞᱜᱟᱹᱨᱤᱭᱟᱹ ᱦᱚᱲ, ᱨᱟᱹᱜᱤ ᱞᱤᱧ ᱵᱩᱡᱷᱟᱹᱣᱟ, ᱚᱱᱟᱛᱮ ᱟᱹᱞᱤᱧ ᱛᱮᱦᱮᱧ ᱵᱟᱹᱞᱤᱧ ᱚᱰᱚᱠ ᱟᱠᱟᱱᱟ᱾ ᱚᱰᱚᱠ ᱞᱮᱱᱠᱷᱟᱱ ᱜᱮ ᱱᱟᱦᱟᱜ ᱯᱨᱮᱥ ᱣᱟᱞᱟ ᱠᱚ ᱠᱩᱞᱤ ᱞᱤᱧᱟ, ᱟᱹᱰᱤ ᱰᱷᱮᱨ ᱞᱤᱧ ᱢᱮᱱᱟ, ᱩᱞᱴᱟᱹ ᱟᱹᱞᱤᱧ ᱪᱮᱛᱟᱱ ᱨᱮ ᱮᱯᱷᱟᱭᱟᱨ ᱦᱩᱭᱩᱜᱼᱟ᱾ ᱛᱮᱦᱮᱧ ᱱᱚᱣᱟ ᱥᱛᱷᱤᱛᱤ ᱦᱩᱭ ᱟᱠᱟᱱᱟ᱾ ᱟᱨ ᱟᱹᱵᱤᱱ ᱡᱟᱦᱟᱸᱭ ᱞᱟᱹᱜᱤᱫ ᱵᱤᱱ ᱢᱮᱱᱟ, ᱩᱱᱠᱩ ᱯᱟᱨᱴᱤ ᱨᱮᱱ ᱦᱚᱸ ᱵᱟᱠᱚ ᱜᱚᱲᱚᱣᱟ᱾ ᱱᱚᱣᱟ ᱯᱚᱨᱤᱥᱛᱷᱤᱛᱤ ᱠᱟᱱᱟ᱾ ᱟᱹᱵᱤᱱ ᱡᱮᱮᱢᱮᱢ ᱠᱟᱱᱟᱭ, ᱟᱹᱵᱤᱱ ᱡᱮᱮᱢᱮᱢᱟᱜ ᱥᱚᱢᱚᱨᱛᱷᱚᱱ ᱨᱮ ᱡᱩᱫᱤ ᱟᱹᱵᱤᱱ ᱵᱤᱱ ᱨᱚᱲᱟ, ᱠᱮᱥ ᱦᱩᱭᱩᱜᱼᱟ, ᱛᱟᱭᱱᱚᱢ ᱱᱚᱣᱟ ᱨᱮᱱᱟᱜ ᱞᱟᱹᱜᱤᱫ ᱦᱚᱸ ᱵᱟᱠᱚ ᱜᱚᱲᱚᱣᱟ᱾ ᱱᱚᱣᱟ ᱥᱛᱷᱤᱛᱤ ᱨᱮ ᱢᱮᱱᱟᱜ ᱵᱚᱱᱟ ᱟᱵᱚ, ᱢᱟᱱᱮ ᱤᱫᱷᱟᱨ ᱠᱷᱟᱭ ᱩᱫᱷᱟᱨ ᱠᱩᱣᱟ ᱣᱟᱞᱟ ᱦᱟᱞᱚᱛ ᱨᱮᱵᱚᱱ ᱯᱟᱲᱟᱣ ᱟᱠᱟᱱᱟ᱾ ᱟᱞᱮ ᱞᱮᱠᱟᱱ ᱠᱚ ᱟᱱᱫᱳᱞᱚᱱᱠᱟᱨᱤ ᱠᱚ ᱢᱩᱥᱠᱤᱞ ᱨᱮ ᱯᱟᱲᱟᱣ ᱠᱟᱱᱟᱞᱮ᱾ ᱟᱨ ᱵᱟᱝᱠᱷᱟᱱ ᱛᱮᱦᱮᱧ ᱦᱩᱱᱟᱹᱝ ᱯᱟᱱᱛᱮ ᱟᱛᱮᱫ ᱦᱩᱱᱟᱹᱝ ᱟᱹᱞᱤᱧ ᱞᱮᱠᱟᱱᱤᱡ CM ᱦᱩᱱᱟᱹᱝ ᱛᱟᱦᱮᱸ ᱠᱚᱜᱼᱟ ᱞᱤᱧ, ᱟᱨ ᱟᱹᱞᱤᱧ ᱞᱮᱠᱟᱱᱤᱡ ᱦᱩᱱᱟᱹᱝ ᱥᱚᱨᱠᱟᱨ ᱨᱤᱱᱤᱡ MLA ᱠᱚ ᱮᱢᱟᱱ ᱠᱚᱞᱤᱧ ᱛᱟᱦᱮᱸ ᱠᱚᱜᱼᱟ, ᱦᱩᱱᱟᱹᱝ ᱥᱩᱫᱷᱤᱨ ᱪᱳᱣᱫᱷᱩᱨᱤ ᱚᱠᱟ ᱫᱤᱞᱞᱤ ᱨᱮ ᱡᱟᱦᱟᱸ ᱨᱮᱜᱮ ᱢᱮᱱᱟᱭ, ᱜᱟᱯᱟ ᱫᱚ ᱦᱩᱱᱟᱹᱝ ᱩᱱᱤ ᱴᱷᱤᱠᱟᱹ ᱜᱚᱫᱟᱭ ᱡᱮ ᱢᱤᱫᱴᱤᱡ ᱟᱹᱫᱤᱵᱟᱹᱥᱤ ᱥᱟᱜ ᱯᱟᱸᱜᱟ ᱦᱟᱛᱟᱣ ᱛᱤᱱᱟᱹᱜ ᱢᱟᱦᱸᱜᱟ᱾ ᱟᱡᱽ ᱛᱟᱠ ᱪᱮᱱᱮᱞ ᱜᱮᱞᱤᱧ ᱦᱟᱛᱟᱣᱟ ᱦᱩᱱᱟᱹᱝ, ᱪᱮ ᱵᱟᱝᱟ? ᱮᱠᱟᱞ, ᱮᱠᱟᱞ᱾ ᱛᱚ ᱚᱱᱟ ᱟᱵᱚ ᱚᱱᱟ ᱠᱮᱯᱟᱥᱤᱴᱤ ᱵᱚᱱ ᱵᱮᱱᱟᱣᱟ᱾ ᱟᱹᱞᱤᱧᱟᱜ ᱢᱮᱱ ᱫᱚ ᱥᱚᱢᱟᱫᱷᱟᱱ ᱛᱚᱵᱮ ᱦᱩᱭᱩᱜᱼᱟ, ᱟᱨ ᱵᱟᱝᱠᱷᱟᱱ ᱱᱚᱝᱠᱟ ᱜᱮ ᱡᱟᱹᱞᱤᱞ ᱦᱟᱢᱮᱥᱟ ᱠᱚ ᱵᱮᱤᱡᱽᱡᱚᱛ ᱵᱚᱱᱟ᱾ ᱱᱚᱣᱟ ᱜᱮ ᱟᱹᱞᱤᱧᱟᱜ ᱨᱟᱭ ᱫᱚ᱾ ᱮᱱᱠᱷᱟᱱ ᱱᱚᱣᱟ ᱨᱮᱱᱟᱜ ᱥᱚᱢᱟᱫᱷᱟᱱ ᱫᱚ ᱪᱮᱫ ᱠᱟᱱᱟ? ᱱᱤᱛᱚᱜᱟᱜ ᱡᱟᱦᱟᱸ ᱞᱮᱠᱟ ᱥᱤᱪᱩᱭᱮᱥᱚᱱ ᱧᱮᱞᱚᱜ ᱠᱟᱱᱟ, ᱡᱩᱣᱟᱹᱱ ᱠᱚᱣᱟᱜ ᱥᱤᱪᱩᱭᱮᱥᱚᱱ, ᱚᱱᱟ ᱥᱟᱶᱛᱮ ᱱᱚᱝᱠᱟᱱᱟᱜ ᱢᱟᱦᱚᱞ ᱨᱮ ᱯᱩᱨᱟᱹ ᱪᱮᱫ ᱦᱚᱸ ᱵᱟᱝ ᱜᱷᱚᱴᱟᱣ ᱟᱠᱟᱱ ᱞᱮᱠᱟ ᱧᱮᱞᱚᱜ ᱠᱟᱱᱟ, ᱮᱱᱠᱷᱟᱱ ᱱᱚᱣᱟ ᱠᱚᱨᱮᱱᱟᱜ ᱥᱚᱢᱟᱫᱷᱟᱱ ᱫᱚ ᱪᱮᱫ ᱠᱟᱱᱟ? ᱥᱚᱢᱟᱫᱷᱟᱱ ᱫᱚ ᱱᱚᱣᱟ ᱠᱟᱱᱟ, ᱟᱵᱚᱨᱮᱱ ᱥᱟᱱᱟᱢ ᱯᱟᱹᱴᱷᱩᱣᱟᱹ ᱠᱚᱲᱟ ᱠᱩᱲᱤ ᱠᱚᱦᱚᱸ ᱱᱚᱣᱟ ᱠᱚ ᱧᱮᱞᱟ, ᱟᱨ ᱩᱱᱠᱩ ᱟᱹᱞᱤᱧ ᱞᱤᱧ ᱣᱟᱨᱱ ᱮᱫ ᱠᱚᱣᱟ, ᱡᱩᱫᱤ ᱱᱤᱛᱚᱜ ᱵᱟᱠᱚ ᱵᱩᱡᱷᱟᱹᱜ ᱠᱟᱱᱟ, ᱜᱟᱯᱟ ᱟᱯᱮ ᱥᱟᱶ ᱦᱚᱸ ᱦᱩᱭᱩᱜᱼᱟ᱾ ᱟᱨ ᱡᱟᱦᱟᱸᱭ ᱜᱟᱨᱡᱮᱱ ᱠᱚ ᱱᱩᱠᱩ ᱜᱤᱫᱽᱨᱟᱹ ᱠᱚ, ᱯᱟᱹᱴᱷᱩᱣᱟᱹ ᱜᱤᱫᱽᱨᱟᱹ ᱠᱚᱠᱚ ᱢᱚᱨᱟᱞ ᱤᱭᱟᱹ ᱰᱮᱢᱚᱨᱟᱞᱟᱭᱤᱡ ᱮᱫᱟ ᱠᱚ, ᱩᱱᱠᱩ ᱯᱚᱨᱤᱵᱟᱨ ᱦᱚᱸᱠᱚ ᱱᱩᱠᱥᱟᱱᱚᱜᱼᱟ, ᱟᱨ ᱦᱤᱡᱩᱜ ᱞᱟᱹᱜᱤᱫ ᱟᱵᱚ ᱞᱟᱹᱜᱤᱫ ᱦᱚᱸ ᱠᱷᱟᱛᱨᱟ ᱠᱟᱱᱟ᱾ ᱚᱱᱟᱛᱮ ᱟᱹᱞᱤᱧᱟᱜ ᱢᱮᱱ ᱫᱚ ᱡᱮ ᱫᱮᱞᱟᱝ ᱵᱚᱱ ᱱᱚᱝᱠᱟᱱᱟᱜ ᱴᱤᱵᱷᱤ ᱪᱮᱱᱮᱞ ᱟᱵᱚ ᱦᱚᱸᱵᱚᱱ ᱠᱷᱩᱞᱟᱹᱣ ᱢᱟ, ᱟᱨ ᱟᱵᱚ ᱦᱚᱸ ᱱᱚᱣᱟ ᱴᱤᱵᱷᱤ ᱪᱮᱱᱮᱞ ᱠᱷᱩᱞᱟᱹᱣ ᱨᱮᱱᱟᱜ ᱟᱵᱚ ᱠᱮᱯᱟᱥᱤᱴᱤ ᱵᱚᱱ ᱵᱮᱱᱟᱣ ᱢᱟ, ᱟᱨ ᱵᱮᱱᱟᱣ ᱠᱟᱛᱮᱫ ᱛᱟᱠᱤ ᱱᱩᱠᱩ ᱡᱚᱵᱟᱵ ᱵᱚᱱ ᱮᱢ ᱫᱟᱲᱮᱭᱟᱠᱚ ᱢᱟ᱾ ᱛᱮᱥᱟᱨ ᱦᱩᱭᱩᱜ ᱠᱟᱱᱟ, ᱟᱵᱚ ᱠᱤᱥᱟᱹᱬᱚᱜ ᱦᱩᱭ ᱟᱵᱚᱱᱟ, ᱟᱰᱟᱱᱤ ᱟᱢᱵᱟᱱᱤ ᱞᱮᱠᱟ ᱵᱮᱱᱟᱜ ᱦᱩᱭ ᱟᱵᱚᱱᱟ᱾ ᱟᱰᱟᱱᱤ ᱟᱢᱵᱟᱱᱤ ᱦᱚᱸ ᱟᱵᱚ ᱞᱮᱠᱟ ᱵᱤᱱ ᱵᱚᱥᱛᱚᱨ ᱠᱟᱛᱮᱫ ᱜᱮᱠᱤᱱ ᱡᱚᱱᱢᱚ ᱞᱮᱱᱟ, ᱞᱮᱠᱤᱱ ᱱᱚᱣᱟ ᱫᱷᱟᱹᱨᱛᱤ ᱨᱮᱜᱮ ᱟᱰᱟᱱᱤ ᱟᱢᱵᱟᱱᱤ ᱛᱮᱦᱮᱧ ᱴᱟᱠᱟ ᱵᱟᱞᱟ ᱠᱚ ᱵᱮᱱᱟᱣ ᱟᱠᱟᱱᱟ, ᱟᱨ ᱛᱮᱦᱮᱧ ᱩᱱᱠᱩᱣᱟᱜ ᱠᱟᱛᱷᱟ ᱪᱟᱞᱟᱜ ᱠᱟᱱᱟ᱾ ᱚᱱᱟᱛᱮ ᱴᱟᱠᱟ ᱵᱟᱞᱟ ᱠᱚᱣᱟᱜ ᱜᱮ ᱪᱟᱞᱟᱜᱼᱟ ᱱᱤᱛᱚᱜᱟᱜ ᱯᱚᱨᱤᱥᱛᱷᱤᱛᱤ ᱨᱮᱫᱚ᱾ ᱟᱨ ᱡᱩᱫᱤ ᱴᱟᱠᱟ ᱛᱟᱵᱤᱱ ᱵᱟᱹᱱᱩᱜ ᱟᱱᱟᱝ, ᱠᱤᱥᱟᱹᱬ ᱵᱟᱹᱵᱤᱱ ᱠᱤᱥᱟᱹᱬᱟ, ᱮᱱᱠᱷᱟᱱ ᱫᱚ ᱫᱤᱱ ᱱᱚᱝᱠᱟ ᱠᱚ ᱮᱜᱮᱨ ᱵᱤᱱᱟ, ᱚᱠᱟ ᱨᱮᱠᱚ ᱯᱮᱥᱟᱵ ᱟᱹᱵᱤᱱᱟ, ᱚᱠᱟᱨᱮ ᱞᱩᱜᱽᱲᱤ ᱠᱚ ᱛᱩᱫ ᱵᱤᱱᱟ, ᱚᱠᱟᱨᱮ ᱵᱟᱞᱟᱛᱠᱟᱨ ᱦᱩᱭᱩᱜᱼᱟ, ᱟᱹᱵᱤᱱ ᱪᱮᱫ ᱦᱚᱸ ᱱᱮᱭᱟᱭ ᱵᱟᱹᱵᱤᱱ ᱧᱟᱢᱟ᱾ ᱨᱟᱥᱴᱨᱚᱯᱚᱛᱤ ᱵᱮᱱᱟᱜ ᱮ, ᱯᱨᱚᱫᱷᱟᱱ ᱢᱚᱱᱛᱨᱤ ᱵᱮᱱᱟᱜ ᱮ, ᱢᱩᱠᱷᱭᱚ ᱢᱚᱱᱛᱨᱤ ᱢᱟᱠᱚ ᱮᱜᱮᱨᱮ ᱠᱟᱱ ᱜᱮᱭᱟ, ᱨᱟᱥᱴᱨᱚᱯᱚᱛᱤ ᱢᱟᱠᱚ ᱵᱮᱤᱡᱽᱡᱚᱛᱮ ᱠᱟᱱ ᱜᱮᱭᱟ᱾ ᱟᱫᱚ ᱟᱹᱵᱤᱱ ᱪᱮᱫ ᱪᱤᱯ ᱡᱟᱥᱴᱤᱥ ᱵᱟᱹᱠᱤ ᱟᱠᱟᱱᱟ? ᱪᱤᱯ ᱡᱟᱥᱴᱤᱥ ᱵᱮᱱᱟᱜ ᱨᱮᱦᱚᱸ ᱛᱮᱦᱮᱧ ᱰᱤ ᱣᱟᱭ ᱪᱚᱱᱫᱨᱚᱪᱩᱲ ᱞᱮᱠᱟᱱ ᱦᱚᱲ, ᱩᱱᱠᱩᱣᱟᱜ ᱠᱟᱛᱷᱟ ᱛᱮᱦᱮᱧ ᱵᱟᱭ ᱪᱟᱞᱟᱜ ᱠᱟᱱᱟ᱾ ᱤᱱᱟᱹᱠᱷᱟᱱ ᱟᱹᱵᱤᱱ ᱱᱚᱣᱟ ᱵᱤᱱ ᱴᱷᱤᱠᱟᱹ ᱫᱟᱲᱮᱭᱟᱜ ᱠᱟᱱᱟ, ᱵᱷᱟᱨᱚᱛ ᱨᱮ ᱰᱮᱢᱳᱠᱨᱮᱥᱤ ᱟᱨ ᱱᱚᱰᱮ ᱡᱟᱦᱟᱸ ᱜᱮ ᱤᱱᱰᱤᱯᱮᱱᱰᱮᱱᱴ ᱡᱟᱦᱟᱸ ᱢᱤᱫᱴᱤᱡ ᱛᱟᱦᱮᱸ ᱠᱟᱱᱟ ᱨᱟᱭᱤᱴᱥ, ᱚᱱᱟ ᱥᱟᱱᱟᱢ ᱡᱤᱱᱤᱥ ᱪᱟᱵᱟᱭᱮᱱᱟ᱾ ᱛᱮᱦᱮᱧ ᱫᱚ ᱢᱟᱱᱩᱣᱟᱫᱤ ᱵᱮᱵᱚᱥᱛᱷᱟ ᱦᱮᱡ ᱮᱱᱟ, ᱟᱨ ᱢᱟᱱᱩᱣᱟᱫᱤ ᱵᱮᱵᱚᱥᱛᱷᱟ ᱨᱮᱫᱚ ᱟᱹᱵᱤᱱ ᱪᱮᱛᱟᱱ ᱨᱮᱫᱚ ᱱᱟᱦᱟᱪᱟᱨ ᱫᱚ ᱱᱤᱛᱚᱜ ᱫᱚ ᱯᱩᱨᱟᱹ ᱦᱩᱭᱩᱜᱼᱟ᱾ ᱡᱟᱦᱟᱸ ᱨᱮᱜᱮ ᱠᱚ ᱤᱪᱪᱷᱟᱭᱟ, ᱟᱨᱟᱜ ᱡᱷᱟᱱᱰᱟ ᱥᱟᱵ ᱟᱛᱮᱫ ᱠᱚ ᱮᱢᱟ ᱵᱤᱱᱟ, ᱢᱟᱴ ᱵᱤᱱᱟ ᱠᱚ᱾ ᱱᱚᱣᱟ ᱢᱤᱫᱴᱤᱡ ᱥᱟᱫᱷᱟᱨᱚᱱ, ᱱᱚᱣᱟ ᱫᱚ ᱟᱹᱵᱤᱱ ᱯᱩᱞᱤᱥ ᱮ ᱫᱟᱞ ᱵᱤᱱᱟᱭ, ᱵᱟᱝᱠᱷᱟᱱ ᱯᱟᱵᱽᱞᱤᱠ ᱩᱱᱠᱩ ᱜᱮᱨᱩᱣᱟ ᱡᱷᱟᱱᱰᱟ ᱞᱟᱜᱟᱣ ᱟᱛᱮᱫ ᱠᱚ ᱫᱟᱞ ᱵᱤᱱᱟ, ᱟᱨ ᱪᱮᱫ ᱠᱮᱥ ᱵᱟᱭ ᱦᱩᱭᱩᱜᱼᱟ᱾ ᱟᱹᱞᱤᱧ ᱦᱚᱞᱟ ᱢᱤᱫᱴᱤᱡ ᱞᱤᱧ ᱨᱤᱭᱮᱞ ᱞᱤᱧ ᱧᱮᱞᱮᱫ ᱛᱟᱦᱮᱱᱚᱜ, ᱚᱱᱟ ᱵᱷᱤᱰᱤᱭᱳ, ᱚᱱᱟᱨᱮ ᱵᱟᱥ ᱢᱤᱫᱴᱤᱡ ᱜᱩᱢᱴᱷᱤ ᱵᱟᱞᱟ ᱠᱚ, ᱢᱟᱱᱮ ᱚᱱᱟ ᱩᱱᱠᱩ ᱠᱟᱨ ᱛᱮᱠᱚ ᱦᱤᱡᱩᱜᱼᱟ, ᱦᱤᱡᱩᱜ ᱟᱹᱠᱤᱱ ᱟᱨ ᱠᱤᱱ ᱢᱮᱛᱟᱭᱟ, "ᱟᱹᱞᱤᱧ ᱤᱰᱤ ᱠᱟᱱᱟᱞᱤᱧ᱾" ᱛᱟᱭᱱᱚᱢ ᱩᱱᱤ ᱢᱮᱱᱮᱫᱼᱟ, "ᱤᱧ ᱴᱷᱮᱱ ᱢᱟ ᱠᱟᱞᱟ ᱫᱷᱟᱱ ᱢᱟ ᱵᱟᱹᱱᱩᱜ ᱟᱱᱟᱝ, ᱦᱟᱯᱮ ᱢᱮᱱᱮᱫ ᱟᱹᱧ ᱫᱮᱠᱷᱟᱣ ᱟᱹᱵᱤᱱ ᱠᱟᱱᱟ᱾" ᱟᱫᱚ ᱛᱟᱭᱱᱚᱢ ᱞᱟᱛᱟᱨ ᱥᱮᱫ ᱠᱷᱚᱱ ᱜᱮᱨᱩᱣᱟ ᱜᱟᱢᱪᱷᱟᱭ ᱚᱰᱚᱠᱟᱭ ᱟᱨ ᱦᱚᱴᱚᱜ ᱨᱮ ᱞᱟᱜᱟᱣ ᱠᱮᱜᱼᱟᱭ᱾ ᱛᱟᱭᱱᱚᱢ ᱩᱱᱠᱤᱱ ᱠᱤᱱ ᱴᱷᱤᱠᱟᱹᱭᱟ, ᱟᱫᱚ ᱛᱟᱭᱱᱚᱢ ᱠᱤᱱ ᱪᱟᱞᱟᱜᱼᱟ, "ᱴᱷᱤᱠᱟ, ᱴᱷᱤᱠᱟ, ᱦᱮᱸ ᱪᱮ, ᱴᱷᱤᱠᱟ, ᱴᱷᱤᱠᱟ᱾" ᱢᱟᱱᱮ ᱱᱚᱣᱟ ᱟᱵᱚᱣᱟᱜ ᱱᱚᱣᱟ ᱡᱤᱱᱤᱥ ᱵᱩᱡᱷᱟᱹᱣ ᱦᱩᱭᱩᱜᱼᱟ, ᱛᱮᱦᱮᱧ ᱪᱮᱫ ᱯᱚᱨᱤᱥᱛᱷᱤᱛᱤ ᱟᱨ ᱪᱮᱫ ᱠᱷᱟᱹᱛᱤᱨ ᱦᱩᱭᱩᱜ ᱠᱟᱱᱟ᱾ ᱡᱟᱵ ᱛᱟᱠ ᱠᱷᱟᱹᱛᱤᱨ ᱵᱟᱢ ᱴᱷᱤᱠᱟᱹᱭᱟ, ᱩᱱ ᱵᱷᱳᱨ ᱥᱚᱢᱟᱫᱷᱟᱱ ᱵᱟᱢ ᱩᱰᱩᱠ ᱫᱟᱲᱮᱭᱟᱜᱼᱟ᱾ ᱱᱚᱣᱟ ᱠᱟᱱᱟ᱾ ᱮᱠᱟᱞ ᱟᱭᱢᱟ ᱥᱟᱨᱦᱟᱣ ᱜᱚᱝᱠᱮ, ᱛᱮᱦᱮᱧ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ ᱱᱟᱯᱟᱭ ᱵᱩᱡᱷᱟᱹᱣ ᱮᱱᱟ᱾ ᱟᱨ ᱡᱩᱣᱟᱹᱱ ᱠᱚ ᱦᱟᱸᱜ ᱪᱮᱫ ᱵᱚᱱ ᱢᱮᱛᱟ ᱠᱚᱣᱟ, ᱡᱩᱣᱟᱹᱱ ᱠᱚ ᱢᱮᱱ ᱨᱮᱱᱟᱜ ᱦᱚᱸ ᱡᱟᱦᱟᱱᱟᱜ ᱵᱟᱹᱪᱩᱜᱼᱟ᱾ ᱥᱩᱫᱷᱟᱹᱨ ᱠᱷᱟᱱ ᱥᱩᱫᱷᱟᱹᱨᱚᱜ ᱯᱮ ᱡᱩᱣᱟᱹᱱ ᱠᱚᱦᱚᱸ, ᱵᱟᱠᱷᱟᱱ ᱫᱚ ᱦᱤᱡᱩᱜ ᱠᱟᱱ ᱫᱤᱱ ᱨᱮ ᱱᱚᱝᱠᱟᱱᱟᱜ ᱫᱤᱱ ᱦᱤᱡᱩᱜᱼᱟ ᱡᱮ ᱟᱵᱚ ᱚᱠᱟ ᱥᱮᱱ ᱵᱚᱱ ᱫᱟᱹᱲᱟ ᱚᱱᱟ ᱦᱚᱸ ᱯᱟᱱᱛᱮ ᱛᱮ ᱵᱟᱵᱚᱱ ᱧᱟᱢᱟ᱾ ᱢᱮᱱᱠᱷᱟᱱ ᱱᱤᱛ ᱡᱟᱦᱟᱸ ᱞᱮᱠᱟ ᱥᱤᱪᱩᱭᱮᱥᱚᱱ ᱪᱟᱞᱟᱜ ᱠᱟᱱᱟ, ᱱᱚᱣᱟ ᱠᱚ ᱤᱫᱤ ᱠᱟᱛᱮᱫ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱱᱟ ᱥᱟᱶᱛᱮ ᱱᱚᱣᱟ ᱠᱚ ᱤᱫᱤ ᱠᱟᱛᱮᱫ ᱟᱯᱮ ᱥᱩᱫᱷᱩ ᱫᱚᱨᱥᱚᱠ ᱫᱚ ᱟᱞᱚᱯᱮ ᱛᱟᱦᱮᱱᱟ, ᱟᱯᱮ ᱠᱚᱢᱮᱱᱴ ᱯᱮ, ᱚᱱᱟ ᱥᱟᱶᱛᱮ ᱟᱯᱮ ᱠᱚᱣᱟᱜ ᱫᱤᱥ ᱦᱩᱫᱤᱥ ᱯᱟᱥᱱᱟᱣ ᱛᱟᱯᱮ, ᱚᱱᱟ ᱥᱟᱶᱛᱮ ᱟᱯᱮ ᱠᱚᱦᱚᱸ ᱠᱟᱛᱷᱟ ᱨᱟᱠᱟᱵ ᱯᱮ᱾ ᱢᱟ ᱮᱱᱠᱷᱟᱱ ᱡᱚᱦᱟᱨ ᱥᱟᱱᱟᱢ ᱠᱚᱜᱮ, ᱥᱟᱹᱜᱩᱱ ᱡᱚᱦᱟᱨ᱾